ᱛᱤᱧᱟᱹ, ᱵᱟᱭ ᱵᱟᱛᱟᱣ ᱛᱤᱧᱟᱹ᱾ ᱛᱮᱦᱮᱧ ᱫᱚ ᱵᱟᱭ ᱵᱟᱛᱟᱣ᱾ ᱛᱮᱦᱮᱧ ᱫᱚ ᱵᱟᱭ ᱵᱟᱛᱟᱣ ᱛᱤᱧᱟᱹ᱾ ᱛᱮᱦᱮᱧ ᱫᱚ ᱵᱟᱭ ᱵᱟᱛᱟᱣ᱾ ᱰᱟᱹᱱᱟᱹᱜ ᱪᱮᱫ ᱚᱠᱛᱮ ᱨᱮᱫᱚ ᱫᱟᱲᱮ ᱞᱟᱜᱟᱜ ᱠᱟᱱᱟ᱾ ᱠᱟᱛᱷᱟᱢ ᱵᱩᱡᱽ ᱫᱟ ᱥᱮ ᱵᱟᱝ? ᱦᱮᱸ, ᱢᱟ ᱨᱚᱲ ᱢᱮ, ᱨᱚᱲ ᱢᱮ, ᱚᱱᱟᱜᱤᱧ ᱜᱩᱱᱟᱹᱱᱚᱜ ᱠᱟᱹᱱᱟᱹᱧ ᱵᱚᱞᱮ᱾ ᱟᱨ ᱧᱮᱛᱟᱜ ᱧᱮᱞᱟ ᱫᱚ ᱰᱟᱹᱱᱟᱹᱜ ᱮ ᱪᱮᱫ ᱠᱮᱫᱟᱭ ᱟᱨ ᱵᱟᱝ ᱦᱚᱧᱦᱟᱨᱤᱧ ᱮ ᱫᱟᱲᱮ ᱠᱮᱫᱮᱭᱟ᱾ ᱤᱱᱟᱹ ᱛᱟᱭᱱᱚᱢ ᱪᱮᱫ ᱪᱤᱠᱟᱹᱭᱮᱱᱟ? ᱟᱞᱟᱝ ᱨᱮᱱ ᱜᱤᱫᱽᱨᱟᱹᱭ ᱡᱚᱢ ᱠᱮᱫᱮᱭᱟ᱾ ᱟᱨ ᱱᱤᱛᱚᱜ ᱟᱢ ᱪᱚ ᱤᱧ ᱪᱚᱭ ᱡᱚᱢ ᱞᱟᱝᱟ ᱟᱨᱦᱚᱸ᱾ ᱪᱚ ᱜᱤᱫᱽᱨᱟᱹ ᱪᱚ ᱟᱨᱦᱚᱸ ᱢᱮᱱᱟᱜ ᱠᱚ ᱛᱟᱞᱟᱝ, ᱩᱱᱠᱩᱭ ᱡᱚᱢ ᱠᱚᱣᱟ᱾ ᱟᱫᱚ ᱪᱮᱫ ᱪᱤᱠᱟᱹᱭ ᱦᱩᱭᱩᱜᱼᱟ? ᱢᱟ ᱞᱟᱹᱭ ᱢᱮ᱾ ᱦᱮᱸ, ᱚᱱᱟᱜᱮ ᱪᱮᱫ ᱪᱤᱠᱟᱹᱭ ᱦᱩᱭᱩᱜᱼᱟ? ᱟᱢ ᱢᱤᱫᱴᱮᱱ ᱵᱩᱫᱽᱫᱷᱤ ᱞᱟᱜᱟᱣ ᱛᱟᱞᱟᱝ ᱢᱮᱥᱮ᱾ ᱤᱧ ᱢᱟ ᱩᱱᱤ ᱛᱷᱤᱨᱤ ᱞᱟᱹᱜᱤᱫ ᱫᱚ ᱵᱩᱫᱽᱫᱷᱤ ᱫᱚᱧ ᱞᱟᱹᱭᱟᱢ ᱠᱟᱱᱟ, ᱩᱱᱤ ᱜᱮᱞᱟᱝ ᱜᱚᱡᱮᱭᱟ᱾ ᱴᱷᱤᱠ ᱜᱮᱭᱟ᱾ ᱵᱩᱡᱽ ᱠᱮᱫᱟᱢ? ᱦᱮᱸ᱾ ᱚᱱᱛᱮ ᱫᱚ? ᱧᱮᱞ ᱫᱟᱹᱧ ᱟᱯᱷᱚᱨ ᱫᱚ ᱵᱟᱝ, ᱱᱚᱜᱼᱚᱭ ᱫᱟᱜ ᱵᱟᱝ ᱛᱮ ᱪᱮᱫ ᱞᱮᱠᱟ ᱤᱭᱟᱹᱜ ᱠᱟᱱᱟ, ᱜᱚᱡᱚᱜ ᱠᱟᱱᱟ ᱟᱯᱷᱚᱨ ᱦᱚᱸ᱾ ᱟᱪᱪᱷᱟ, ᱦᱟᱸ᱾ ᱦᱮᱸ ᱠᱟᱱ ᱜᱮᱭᱟ᱾ ᱢᱚᱡᱽ ᱢᱟ ᱢᱚᱡᱽ ᱜᱮ ᱧᱮᱞᱚᱜ ᱠᱟᱱ, ᱛᱤᱱᱟᱹᱜ ᱢᱚᱡᱽ ᱧᱮᱞᱚᱜ ᱠᱟᱱᱟ᱾ ᱟᱫᱚ ᱱᱚᱜᱼᱚᱭ ᱱᱚᱝᱠᱟ ᱮᱠᱫᱚᱢ ᱥᱤᱛᱩᱝ ᱛᱮᱢᱟ ᱢᱤᱨ ᱢᱤᱨᱟᱹ ᱪᱟᱵᱟᱜ ᱠᱟᱱ ᱥᱟᱱᱟᱢ᱾ ᱫᱮ, ᱱᱚᱣᱟ ᱜᱮᱞᱟᱝ ᱠᱚᱴᱟ ᱡᱟᱨᱣᱟᱭᱟ᱾ ᱤᱧ ᱫᱚ ᱵᱟᱹᱧ ᱠᱚᱴᱟᱭᱟ, ᱟᱢ ᱜᱮ ᱠᱚᱴᱟ ᱠᱷᱟᱱ ᱠᱚᱴᱟᱭ ᱢᱮ᱾ ᱠᱚᱴᱟ ᱫᱚ ᱛᱤᱱᱟᱹᱜ ᱠᱚᱥᱴᱚ ᱢᱮᱱᱟᱜᱼᱟ᱾ ᱢᱟ, ᱟᱫᱚ ᱪᱤᱠᱟᱹᱭᱟ ᱮᱱᱛᱮᱫ ᱵᱟᱝ ᱠᱚᱴᱟ ᱞᱮᱠᱷᱟᱱ? ᱨᱚᱦᱚᱭ ᱠᱷᱮᱛ ᱨᱮᱢᱟ ᱫᱟᱜ ᱢᱟ ᱢᱮᱱᱟᱜ ᱜᱮ᱾ ᱱᱚᱣᱟ ᱜᱟᱹᱪᱷᱤ ᱠᱷᱮᱛ ᱨᱮᱜᱮ ᱛᱚ ᱫᱟᱜ ᱵᱟᱹᱱᱩᱜᱼᱟ, ᱡᱟ ᱜᱮᱞᱟᱝ ᱠᱚᱴᱟ ᱡᱟᱨᱣᱟᱭᱟ᱾ ᱢᱟ, ᱟᱢ ᱜᱮ ᱠᱚᱴᱟᱭ ᱢᱮ, ᱤᱧ ᱫᱚ ᱵᱟᱹᱧ ᱠᱚᱴᱟᱭᱟ᱾ ᱵᱟᱢ ᱠᱚᱴᱟᱭᱟ? ᱪᱮᱫ ᱛᱚᱵᱮᱢ ᱪᱤᱠᱟᱹᱭᱟ? ᱤᱧ ᱪᱤᱠᱟᱹᱧ, ᱠᱚᱭᱚᱜ ᱠᱚᱢᱟᱹᱧ᱾ ᱪᱮᱫ ᱮᱢ ᱠᱚᱭᱚᱜ ᱠᱟᱹᱧᱟ, ᱦᱟᱸ? ᱯᱤᱸᱰᱷᱟᱹ ᱠᱷᱚᱡ᱾ ᱪᱮᱫ ᱮᱢ ᱠᱚᱭᱚᱜ ᱠᱟᱹᱧᱟ? ᱠᱚᱴᱟ ᱡᱟᱨᱣᱟᱭᱟᱞᱟᱝ, ᱫᱮᱱ᱾ ᱯᱤᱸᱰᱷᱟᱹ ᱟᱪᱪᱷᱟ, ᱠᱷᱚᱡ᱾ ᱴᱷᱤᱠ ᱜᱮᱭᱟ, ᱠᱚᱴᱟ ᱦᱟᱛᱟᱲ ᱢᱮ᱾ ᱦᱟᱸᱰᱮ ᱢᱤᱫᱴᱮᱡ ᱯᱚᱛᱟᱢ ᱛᱩᱠᱟᱹᱧ ᱧᱮᱞ ᱠᱟᱜ, ᱚᱸᱰᱮ ᱧᱮᱞ ᱟᱹᱜᱩ ᱞᱮᱜᱮ᱾ ᱚᱱᱟ ᱠᱚᱫᱚ ᱧᱮᱧᱮᱞ ᱵᱟᱝ ᱦᱩᱭᱩᱜ ᱛᱟᱢᱟ ᱟᱢ ᱫᱚ᱾ ᱪᱮᱫ ᱯᱚᱛᱟᱢ ᱠᱚ ᱦᱚᱯᱚᱱ ᱠᱟᱱ ᱠᱷᱟᱡ ᱟᱹᱥᱩᱞ ᱠᱚᱣᱟ ᱞᱟᱝ, ᱟᱨ ᱠᱷᱟᱧᱪᱟ ᱨᱮᱞᱟᱝ ᱫᱚᱦᱚ ᱠᱚᱣᱟ, ᱨᱟᱜ ᱟᱠᱚ, ᱨᱳᱡᱽ ᱦᱤᱞᱳᱜ ᱯᱚᱛᱟᱢ ᱡᱤᱞᱮᱢ ᱡᱚᱢᱟ, ᱯᱟᱹᱥᱤ ᱠᱟᱠᱚᱣᱟᱹᱧ ᱦᱟᱸᱜ᱾ ᱦᱟᱹᱣ᱾ ᱚᱱᱟ ᱫᱚ ᱪᱮᱫ ᱦᱟᱹᱣ ᱫᱚ? ᱡᱤᱞ ᱫᱚᱢ ᱦᱟᱛᱟᱣ ᱫᱟᱲᱮᱭᱟᱜᱼᱟ, ᱱᱮᱛᱟᱨ ᱟᱭᱢᱟ ᱴᱟᱠᱟ ᱨᱮᱴ ᱮᱱᱟ᱾ ᱫᱮ, ᱱᱚᱣᱟ ᱜᱮ ᱠᱚᱴᱟ ᱡᱟᱨᱣᱟᱭ ᱢᱮ ᱛᱷᱚ᱾ ᱟᱨ ᱨᱳᱡᱽ ᱨᱳᱡᱽ ᱫᱚ ᱥᱩᱠᱨᱤ ᱵᱟᱠᱚ ᱜᱚᱡ ᱠᱚᱣᱟ᱾ ᱢᱚᱡᱽ ᱜᱮ ᱛᱩᱫᱩᱜ ᱠᱟᱱᱟ, ᱞᱟᱹᱵᱤᱫ ᱜᱮ ᱛᱩᱫᱩᱜ ᱠᱟᱱᱟ᱾ ᱠᱟᱹᱢᱤ ᱨᱮᱱᱟᱜ ᱞᱟᱞᱚᱪ ᱱᱤᱛᱚᱜ ᱥᱮ ᱫᱟᱜ ᱦᱮᱡ ᱞᱮᱱᱠᱷᱟᱱ ᱡᱚᱛᱚ ᱦᱚᱲ, ᱟᱞᱟᱝ ᱢᱚᱛᱚ ᱟᱫᱚ ᱵᱟᱝ ᱦᱩᱭᱩᱜᱼᱟ, ᱡᱚᱛᱚ ᱦᱚᱲ ᱜᱮ ᱚᱱᱠᱟ ᱜᱮ ᱢᱮᱱᱟᱜ ᱵᱚᱱᱟ᱾ ᱦᱮᱸ? ᱛᱤᱱᱟᱹᱜ ᱢᱚᱡᱽ ᱛᱩᱫᱩᱜ ᱠᱟᱱᱟ, ᱟᱪᱪᱷᱟ, ᱞᱟᱹᱵᱤᱫ ᱜᱮ᱾ ᱦᱮᱸ, ᱟᱞᱚᱢ ᱛᱩᱫ ᱦᱟᱛᱟᱲᱟ, ᱟᱞᱚᱢ ᱛᱩᱫ ᱦᱟᱛᱟᱲᱟ᱾ ᱦᱟᱯᱮ ᱧᱮᱞ ᱟᱹᱜᱩ ᱞᱮᱜᱮ, ᱦᱮᱸ᱾ ᱢᱟ ᱛᱩᱫ ᱦᱟᱛᱟᱲ ᱢᱮ ᱟᱢ ᱫᱚ᱾ ᱪᱮᱫ ᱮᱢ ᱧᱮᱞ ᱟᱹᱜᱩ ᱦᱟᱛᱟᱲᱟ, ᱦᱤᱡᱩᱜ ᱢᱮ, ᱛᱩᱫ ᱟᱞᱟᱝ᱾ ᱦᱟᱯᱮ ᱧᱮᱞ ᱞᱮᱜᱮ᱾ ᱢᱟ, ᱩᱱᱤ ᱦᱚᱸ ᱦᱟᱹᱱᱤ ᱛᱚᱨᱟ᱾ ᱟᱸᱡᱚᱢ ᱜᱮ ᱵᱟᱭ ᱟᱸᱡᱚᱢ ᱱᱤᱝᱠᱟᱱ ᱦᱚᱲᱟᱜ ᱠᱟᱛᱷᱟ ᱢᱟ᱾ ᱚᱠᱚᱭᱴᱟᱜ ᱠᱚ ᱧᱮᱞ ᱞᱮᱫᱮᱭᱟ? ᱛᱩᱠᱟᱹ ᱧᱮᱞ ᱜᱷᱟᱹᱲᱤᱡ ᱫᱚ᱾ ᱱᱚᱣᱟ ᱠᱚ ᱛᱩᱠᱟᱹ ᱞᱮ ᱛᱮᱠᱚ ᱤᱫᱤ ᱠᱮᱫ᱾ ᱤᱧ ᱫᱩᱧ ᱢᱮᱱᱫᱟ, ᱵᱚᱞᱮ ᱦᱟᱨᱟ ᱧᱚᱜ ᱦᱚᱪᱚ ᱠᱤᱱ, ᱦᱟᱨᱟ ᱧᱚᱜ ᱦᱚᱪᱚ ᱠᱤᱱ᱾ ᱢᱟ, ᱛᱤᱱᱟᱹᱜ ᱦᱚᱲ ᱪᱚᱠᱚ ᱧᱮᱞ ᱟᱠᱟᱫ, ᱤᱧ ᱫᱚ ᱤᱧ ᱢᱚᱛᱚ ᱜᱤᱧ ᱧᱮᱞ ᱟᱠᱟᱫᱼᱟ᱾ ᱵᱟᱹᱱᱩᱜᱼᱟ᱾ ᱟᱫᱚ ᱦᱟᱸᱜ ᱢᱮᱱᱟ, ᱠᱷᱟᱹᱞᱤ ᱟᱢ ᱫᱚ ᱯᱷᱟᱸᱠ ᱜᱮ ᱠᱟᱴᱟᱣ ᱵᱟᱲᱟᱭ ᱢᱮ᱾ ᱯᱚᱛᱟᱢ ᱛᱩᱠᱟᱹ ᱟᱨ ᱚᱠᱚᱭᱴᱟᱜ ᱪᱚᱠᱚ ᱧᱮᱞ ᱞᱤᱫᱤᱧ, ᱯᱚᱛᱟᱢ ᱛᱩᱠᱟᱹ ᱧᱮᱞ ᱜᱷᱟᱹᱲᱤᱡ, ᱱᱤᱛ ᱢᱟ ᱛᱩᱠᱟᱹ ᱞᱮ ᱛᱮ ᱵᱟᱹᱱᱩᱜ᱾ ᱟᱢ ᱫᱚ ᱠᱷᱟᱹᱞᱤ ᱯᱷᱟᱸᱠ ᱮᱢ ᱠᱟᱴᱟᱣ ᱵᱟᱲᱟᱭᱮᱫᱟ᱾ ᱯᱷᱟᱸᱠ ᱫᱚ ᱪᱮᱫ ᱤᱧ ᱠᱟᱴᱟᱣᱟ? ᱥᱟᱹᱨᱤ ᱪᱚ ᱱᱟᱥᱮ ᱪᱚᱢ ᱧᱮᱞ ᱞᱮᱫ ᱯᱚᱛᱟᱢ ᱛᱩᱠᱟᱹ᱾ ᱠᱟᱴᱟᱣ ᱢᱮ ᱫᱮᱱ᱾ ᱥᱟᱹᱨᱤ ᱥᱟᱹᱨᱤ ᱜᱮ, ᱥᱟᱹᱨᱤ ᱥᱟᱹᱨᱤ ᱜᱮ᱾ ᱢᱮᱥᱤᱱ ᱦᱚᱸ ᱵᱟᱢ ᱦᱟᱛᱟᱣᱟ, ᱱᱚᱜᱼᱚ ᱱᱚᱝᱠᱟ ᱤᱭᱟᱹᱭ ᱢᱮ, ᱠᱚᱴᱟᱭ ᱢᱮ᱾ ᱤᱧ ᱞᱟᱹᱭ ᱢᱟ, ᱡᱤᱨᱟᱹᱣ ᱞᱮᱱ ᱢᱮ, ᱡᱤᱨᱟᱹᱣ ᱞᱮᱱ ᱢᱮ᱾ ᱡᱟᱦᱟᱸᱭ ᱠᱚ ᱵᱟᱹᱱᱩᱜ ᱠᱚᱣᱟ, ᱮᱴᱟᱜ ᱠᱚ ᱢᱮᱱᱟ, ᱪᱮᱫ ᱵᱤᱱ ᱜᱟᱞᱢᱟᱨᱟᱜ ᱠᱟᱱᱟ? ᱦᱟᱱᱟ ᱞᱟᱛᱟᱨ ᱠᱷᱮᱛ ᱨᱮ ᱢᱮᱱᱟᱜ ᱠᱚᱣᱟ ᱥᱮ ᱪᱮᱫ? ᱵᱟᱹᱱᱩᱜ ᱠᱚᱣᱟ᱾ ᱪᱮᱫ ᱟᱫᱚ? ᱢᱮᱥᱤᱱ ᱦᱟᱛᱟᱣ ᱞᱟᱹᱜᱤᱫ ᱯᱚᱭᱥᱟᱧ ᱫᱚᱦᱚ ᱟᱠᱟᱫ ᱛᱟᱦᱮᱸ ᱜᱮ᱾ ᱦᱮᱸ᱾ ᱟᱫᱚ ᱢᱮᱥᱤᱱᱮᱢ ᱦᱟᱛᱟᱣᱟ, ᱱᱟᱣᱟ ᱢᱮᱥᱤᱱ, ᱦᱮᱸ᱾ ᱟᱭᱢᱟ ᱫᱟᱢ ᱢᱮᱱᱟᱜᱼᱟ ᱢᱮᱥᱤᱱ᱾ ᱚᱱᱟ ᱯᱮᱴᱨᱳᱞ ᱛᱮ ᱪᱟᱞᱟᱜ ᱠᱟᱱ᱾ ᱦᱮᱸ᱾ ᱚᱱᱟ ᱫᱚ ᱠᱚᱢ ᱥᱮ ᱠᱚᱢ ᱥᱟᱱᱟᱢ ᱯᱷᱤᱛᱟᱹ ᱠᱚ, ᱥᱤᱠᱥᱮᱱ ᱠᱚ ᱡᱷᱟᱹᱞ ᱧᱚᱜ ᱮᱢ ᱦᱟᱛᱟᱣ ᱠᱷᱟᱡ, ᱟᱭᱢᱟ ᱯᱚᱭᱥᱟ ᱞᱟᱜᱟᱜᱼᱟ᱾ ᱢᱟᱱᱮ 20,000 ᱴᱟᱠᱟ ᱫᱚ ᱞᱟᱜᱟᱜ ᱜᱮᱭᱟ᱾ ᱥᱟᱱᱟᱢ ᱛᱮ ᱵᱚᱞᱮ ᱯᱷᱤᱛᱟᱹ ᱞᱟᱹᱭᱛᱮ, ᱦᱮᱸ᱾ ᱮᱠᱮᱱ ᱢᱮᱥᱤᱱ ᱢᱚᱛᱚ ᱫᱚ ᱵᱟᱝ᱾ ᱦᱮᱸ᱾ ᱟᱫᱚ ᱞᱟᱹᱴᱩ ᱧᱚᱜ ᱯᱷᱤᱛᱟᱹ ᱵᱟᱝᱠᱷᱟᱡ ᱫᱚ ᱜᱟᱹᱰᱤ ᱦᱚᱸ ᱦᱟᱱ ᱦᱟᱸᱰᱮ᱾ ᱟᱫᱚ ᱦᱟᱛᱟᱣ ᱠᱷᱟᱡ ᱢᱮᱫ ᱜᱮ ᱞᱟᱜᱟᱜᱼᱟ᱾ ᱟᱨ ᱟᱵᱚᱨᱮᱱ ᱵᱟᱝ ᱫᱚ ᱵᱚᱭᱦᱟ ᱵᱚᱭᱦᱟ ᱫᱤ, ᱵᱟᱝ ᱫᱚ ᱚᱠᱚᱭ, ᱡᱟᱛᱮ ᱟᱨ ᱟᱞᱟᱝ ᱴᱷᱮᱡ ᱜᱮ ᱦᱤᱡᱩᱜ ᱨᱩᱣᱟᱹ ᱦᱟᱹᱥᱩ᱾ ᱱᱚᱣᱟ ᱢᱟ ᱴᱷᱤᱠ ᱜᱮᱢ ᱢᱮᱱᱮᱫ ᱠᱟᱱ᱾ ᱦᱮᱸ? ᱢᱮᱱ ᱢᱟ, ᱢᱮᱫ ᱜᱮ ᱞᱟᱜᱟᱜᱼᱟ ᱥᱟᱹᱨᱤ ᱜᱮ᱾ ᱩᱱᱤ ᱤᱭᱟᱹ ᱫᱚᱢ ᱠᱚᱢᱮ ᱠᱟᱱᱟ? ᱧᱟᱛᱟᱧ ᱮᱨᱟ ᱫᱚ ᱵᱟᱝ? ᱠᱚᱢ ᱫᱚ ᱟᱫᱚ ᱪᱤᱠᱟ ᱠᱚᱢᱮ, ᱤᱧ ᱪᱤᱠᱟᱧ ᱵᱟᱲᱟᱭᱟ ᱮᱱᱛᱮ, ᱟᱭᱳ ᱦᱚᱲ ᱜᱮ ᱚᱱᱟ ᱠᱚᱫᱚ᱾ ᱩᱱᱤ ᱫᱚᱢ ᱠᱚᱢᱮ ᱠᱟᱱᱟ? ᱩᱱᱤ ᱫᱚ ᱠᱚᱢ ᱰᱟᱹᱱ ᱫᱚ ᱵᱟᱝ ᱠᱟᱱᱟᱭ᱾ ᱪᱮᱫ ᱵᱚᱞᱮ, ᱮᱠ ᱱᱚᱢᱵᱚᱨ ᱰᱟᱹᱱ ᱠᱟᱱᱟᱭ ᱩᱱᱤ᱾ ᱱᱟ, ᱱᱟ, ᱵᱚᱛᱚᱨ ᱦᱚᱪᱚᱭᱤᱫᱤᱧ ᱠᱟᱱᱟ᱾ ᱪᱮᱫ ᱮᱢ ᱵᱚᱛᱚᱨᱚᱜ ᱠᱟᱱᱟ? ᱟᱞᱟᱝ ᱨᱮᱱ ᱞᱟᱹᱴᱩ ᱵᱮᱴᱟ, ᱞᱟᱹᱴᱩ ᱵᱮᱴᱟ ᱫᱚ ᱚᱠᱚᱭ ᱡᱚᱢ ᱠᱟᱫᱮᱭᱟ? ᱩᱱᱤ ᱜᱮᱛᱚᱭ ᱡᱚᱢ ᱠᱟᱫᱮᱭᱟ᱾ ᱜᱤᱫᱽᱨᱟᱹ᱾ ᱛᱚᱵᱮ? ᱟᱨ ᱵᱟᱦᱚᱧᱦᱟᱨᱤᱧ ᱦᱚᱸ ᱩᱱᱤ ᱜᱮ ᱡᱚᱢ ᱟᱠᱟᱫᱮᱭᱟ᱾ ᱛᱚᱵᱮ ᱫᱚ ᱟᱢ ᱫᱚᱢ ᱵᱟᱲᱟᱭ ᱜᱮᱭᱟ? ᱢᱟ, ᱵᱟᱲᱟᱭᱟᱹᱧ ᱥᱮ ᱵᱟᱹᱧ ᱵᱟᱲᱟᱭ ᱪᱤᱠᱟᱹᱛᱤᱧ ᱞᱟᱹᱭᱟᱢ ᱠᱟᱱᱟ? ᱚᱱᱟ ᱢᱟ ᱦᱮᱸ ᱜᱮ, ᱟᱫᱚ ᱩᱱᱤ ᱡᱚᱢᱮ ᱠᱟᱱᱟ, ᱚᱱᱟ ᱢᱟ ᱡᱚᱢ ᱵᱚᱱᱟᱭ ᱥᱮ ᱡᱟᱦᱟᱸᱴᱟᱜ ᱜᱮ ᱵᱷᱟᱭ ᱜᱩᱛᱤ ᱨᱮ, ᱟᱢ ᱢᱟ ᱟᱯᱮ ᱢᱟ ᱜᱟᱞᱢᱟᱨᱟᱜ ᱜᱮ ᱡᱟᱹᱱᱤᱡ᱾ ᱪᱮᱫ ᱮᱢ ᱜᱟᱞᱢᱟᱨᱟᱜᱼᱟ? ᱧᱮᱞᱚᱜᱟᱜ ᱜᱮᱛᱚᱧ ᱨᱚᱲ ᱮᱫᱟ, ᱦᱮᱸ? ᱦᱮᱸ, ᱧᱮᱞᱚᱜᱟᱜ ᱜᱮ᱾ ᱛᱚᱵᱮ? ᱤᱧ ᱫᱚ ᱪᱮᱫ ᱩᱱᱟᱹᱜ ᱫᱤᱱ ᱪᱮᱫᱟᱜ ᱵᱟᱢ ᱞᱟᱹᱭᱟᱹᱧ ᱠᱟᱱ ᱛᱟᱦᱮᱱᱟ? ᱢᱟ, ᱟᱫᱚ ᱩᱱᱟᱹᱜ ᱫᱤᱱ ᱫᱚ ᱮᱱᱛᱮ ᱵᱟᱹᱧ ᱞᱟᱹᱭᱟᱢ ᱠᱟᱱ ᱛᱟᱦᱮᱱᱟ, ᱟᱫᱚ ᱛᱤᱦᱤᱧᱤᱧ ᱞᱟᱹᱭᱟᱢ ᱠᱟᱱ ᱫᱚ᱾ ᱚ, ᱩᱱᱤ ᱠᱤ ᱩᱱᱤ ᱠᱟᱱ ᱜᱮᱭᱟ ᱵᱟᱝ? ᱪᱮᱫ ᱵᱟᱠᱷᱟᱡ ᱫᱚ? ᱰᱟᱹᱱ ᱫᱚ ᱩᱱᱤ ᱠᱟᱱ ᱜᱮᱭᱟ ᱛᱚᱵᱮ? ᱛᱚᱵᱮ? ᱩᱱᱤ ᱜᱮ ᱟᱞᱟᱝ ᱨᱮᱱ ᱵᱮᱴᱟ ᱫᱚ ᱡᱚᱢ ᱠᱟᱫᱮᱭᱟ, ᱞᱟᱹᱴᱩᱭᱤᱡ ᱫᱚ᱾ ᱚ᱾ ᱧᱮᱞ ᱢᱮ, ᱰᱟᱹᱱᱟᱹᱜ ᱠᱚ ᱪᱤᱜᱟ ᱥᱮ, ᱩᱱ ᱚᱠᱛᱮ ᱨᱮ ᱫᱟᱲᱮ ᱞᱟᱜᱟᱜ ᱠᱚ ᱢᱮᱱᱟ, ᱫᱟᱲᱮ᱾ ᱚ᱾ ᱟᱫᱚ ᱞᱟᱹᱴᱩᱭᱤᱡ ᱵᱟᱦᱚᱧᱦᱟᱨᱤ, ᱩᱱᱤ ᱫᱚ ᱫᱟᱲᱮ ᱠᱮᱫᱮᱭᱟ᱾ ᱚ᱾ ᱰᱟᱹᱱᱟᱹᱜ ᱪᱤᱜ ᱜᱷᱟᱹᱲᱤᱡ ᱫᱚ ᱵᱟᱝ᱾ ᱟᱪᱪᱷᱟ, ᱟᱪᱪᱷᱟ᱾ ᱟᱨ ᱤᱱᱟᱹ ᱛᱟᱭᱱᱚᱢᱮ ᱡᱚᱢ ᱠᱮᱫᱮᱭᱟ ᱟᱞᱟᱝ ᱨᱮᱱ ᱞᱟᱹᱴᱩ ᱵᱮᱴᱟ᱾ ᱟᱪᱪᱷᱟ, ᱟᱪᱪᱷᱟ᱾ ᱮᱠ ᱱᱚᱢᱵᱚᱨ ᱰᱟᱹᱱ ᱠᱟᱱᱟ ᱩᱱᱤ ᱫᱚ ᱮᱠᱫᱚᱢ᱾ ᱛᱚ ᱵᱟᱲᱟᱭ ᱜᱮᱭᱟᱢ ᱛᱚ ᱟᱢ ᱦᱚᱸ ᱩᱱᱤ ᱜᱮ ᱡᱚᱢ ᱠᱟᱫᱮᱭᱟ? ᱵᱟᱲᱟᱭ ᱵᱟᱠᱷᱟᱡ ᱫᱚᱧ ᱪᱤᱠᱟ? ᱵᱮᱜᱚᱨ ᱵᱟᱲᱟᱭ ᱛᱮᱜᱮᱧ ᱞᱟᱹᱭᱟᱢ ᱠᱟᱱᱟ᱾ ᱛᱚᱵᱮ ᱫᱚ ᱟᱢ ᱦᱚᱸᱢ ᱪᱟᱞᱟᱜ ᱠᱟᱱ ᱛᱟᱦᱮᱱᱟ ᱥᱮ ᱚᱱᱟ ᱰᱟᱹᱱ ᱩᱱᱤ ᱥᱚᱸᱜᱮ? ᱢᱟ᱾ ᱚᱠᱟᱛᱮᱢ ᱫᱟᱹᱲ ᱫᱟ? ᱤᱧ ᱫᱚ ᱵᱟᱹᱧ ᱰᱟᱹᱱᱟ᱾ ᱤᱧ ᱧᱮᱞ ᱛᱮᱫᱚ ᱪᱮᱫᱟᱜ ᱮᱢ ᱫᱟᱹᱲ ᱫᱟ? ᱳ, ᱤᱧ ᱫᱚᱧ ᱢᱮᱱᱟ ᱰᱟᱹᱱ ᱠᱷᱟᱱ ᱱᱤᱛ ᱫᱚ ᱵᱚᱞᱮ ᱚᱠᱟ ᱞᱮᱠᱟᱧ ᱦᱟᱸᱜ, ᱤᱧ ᱯᱚᱨᱮ ᱦᱟᱸᱜ ᱫᱚᱢ ᱯᱩᱞᱴᱤ ᱡᱤᱞ ᱞᱮᱠᱟᱢ ᱵᱷᱩᱸᱡᱟᱹᱣᱤᱧᱟ ᱦᱟᱸᱜ᱾ ᱢᱮᱱ ᱤᱫᱟᱹᱧ, ᱢᱮᱱᱫᱟᱢ ᱵᱟᱲᱟᱭ ᱜᱤᱭᱟᱹᱧ᱾ ᱛᱚ ᱵᱟᱲᱟᱭ ᱠᱷᱟᱱ ᱫᱚ ᱟᱢ ᱛᱚ ᱡᱟᱹᱱᱤᱡ ᱥᱚᱸᱜᱮ ᱛᱮᱢ ᱪᱟᱞᱟᱜ ᱠᱟᱱ ᱛᱟᱦᱮᱱᱟ᱾ ᱚᱱᱟ ᱠᱟᱛᱷᱟ ᱫᱚ ᱵᱟᱝ ᱠᱟᱱᱟ᱾ ᱛᱚᱵᱮ? ᱥᱚᱸᱜᱮ ᱛᱮᱫᱚ ᱤᱧ ᱡᱩᱫᱤ ᱰᱟᱹᱱᱤᱧ ᱛᱟᱦᱮᱸ ᱞᱮᱱ ᱠᱷᱟᱡ ᱤᱧ ᱦᱚᱸ ᱵᱟᱹᱧ ᱫᱟᱲᱮ ᱠᱮᱢᱟ ᱩᱱᱤ ᱞᱮᱠᱟ ᱜᱮ᱾ ᱦᱮᱸ? ᱰᱟᱹᱱᱤᱧ ᱪᱮᱫ ᱞᱮᱠᱷᱟᱡ ᱫᱚ᱾ ᱛᱚ ᱪᱤᱠᱟ ᱛᱮᱢ ᱵᱟᱲᱟᱭ ᱠᱮᱫᱟ ᱵᱚᱞᱮ ᱱᱩᱭ ᱫᱚ ᱤᱭᱟᱹ ᱜᱮᱭᱟ, ᱱᱩᱭ ᱜᱮ ᱡᱚᱢ ᱠᱮᱫᱮᱭᱟ ᱦᱟᱹᱱᱤ, ᱱᱩᱭ? ᱪᱤᱠᱟᱛᱮ ᱵᱟᱹᱧ ᱢᱮᱱᱟ? ᱟᱞᱟᱝ ᱨᱮᱱ ᱵᱮᱴᱟ ᱜᱚᱡ ᱮᱱ ᱫᱚ ᱪᱮᱫ ᱤᱭᱟᱹᱛᱮ ᱜᱚᱡ ᱮᱱᱟ ᱛᱚᱵᱮ, ᱦᱮᱸ? ᱟᱨ ᱱᱤᱛᱚᱜ ᱱᱚᱜᱼᱚᱭ ᱱᱚᱝᱠᱟ ᱤᱭᱟᱹ, ᱟᱸᱡᱚᱢ ᱢᱮ, ᱨᱩᱣᱟᱹ ᱦᱟᱹᱥᱩ ᱦᱤᱡᱩᱜ ᱠᱟᱱᱟ ᱵᱩ ᱴᱷᱮᱡ ᱜᱮ᱾ ᱦᱮᱸ, ᱟᱸᱡᱚᱢ ᱢᱮ᱾ ᱟᱨ ᱟᱡ ᱫᱚ ᱩᱠᱩᱨᱮ ᱨᱩᱣᱟᱹ ᱦᱟᱹᱥᱩᱜ ᱠᱟᱱᱟ, ᱧᱮᱞ ᱢᱮᱥᱮ᱾ ᱟᱡ ᱫᱚ ᱮᱱᱛᱮ ᱚᱱᱟ ᱫᱚ ᱪᱤᱠᱟᱧ ᱢᱮᱱ ᱠᱮᱭᱟ? ᱟᱫᱚ ᱵᱮᱜᱚᱨ ᱧᱮᱞ ᱛᱮᱫᱚᱢ ᱢᱮᱱ ᱫᱟᱲᱮᱭᱟᱜᱼᱟ? ᱦᱮᱸ, ᱮᱱᱛᱮ ᱟᱢ ᱫᱚ ᱟᱢ ᱦᱤᱞᱤ ᱠᱟᱱᱟᱭ, ᱚᱱᱟᱛᱮ ᱩᱱᱤ ᱥᱮᱫ ᱜᱮᱢ ᱨᱚᱲᱟ ᱟᱢ ᱫᱚ᱾ ᱵᱟ, ᱵᱟ, ᱤᱧ ᱫᱚ ᱜᱚᱴᱟ ᱜᱤᱧ ᱨᱚᱲᱟ᱾ ᱵᱮᱜᱚᱨ ᱢᱮᱱ ᱛᱮᱫᱚ ᱰᱟᱹᱱ ᱫᱚᱢ ᱢᱮᱱ ᱫᱟᱲᱮᱭᱟᱜᱼᱟ? ᱟᱪᱪᱷᱟ, ᱰᱟᱹᱱ ᱠᱟᱱ ᱠᱷᱟᱡ ᱫᱚ ᱢᱤᱫ ᱫᱤᱱ ᱞᱟᱝ ᱧᱮᱞᱮᱭᱟ᱾ ᱟᱪᱪᱷᱟ, ᱪᱮᱫ ᱞᱮᱠᱟ? ᱟᱪᱪᱷᱟ, ᱢᱮᱱᱟ ᱠᱚ ᱵᱚᱞᱮ ᱰᱟᱹᱱᱩᱜ ᱦᱚᱲ ᱫᱚ ᱵᱚᱞᱮ, ᱦᱮᱸ ᱥᱮ ᱵᱟᱝ? ᱟᱪᱪᱷᱟ, ᱞᱟᱝ ᱧᱮᱞᱮᱭᱟ ᱦᱟᱸᱜ, ᱦᱮᱸ? ᱫᱮᱞᱟ, ᱱᱤᱛᱚᱜ ᱫᱚ ᱤᱱᱟᱹᱜ ᱜᱮᱞᱟᱝ ᱜᱟᱞᱢᱟᱨᱟᱜᱼᱟ᱾ ᱟᱞᱚᱢ ᱨᱚᱲ ᱵᱟᱲᱟᱭᱟ ᱦᱚᱲ ᱴᱷᱮᱡ, ᱩᱱᱤ ᱫᱚᱭ ᱰᱟᱹᱱ ᱜᱮᱭᱟ᱾ ᱟᱨ ᱵᱟᱝᱠᱷᱟᱡ ᱦᱚᱲᱮ ᱡᱟᱨᱣᱟᱢ ᱠᱷᱟᱡ ᱫᱚ ᱫᱟᱲᱮᱭᱟᱜ ᱟᱢ ᱨᱮᱱ ᱦᱚᱲ ᱥᱚᱸᱜᱮ? ᱦᱚᱲ ᱴᱷᱮᱡ ᱫᱚ ᱵᱟᱹᱧ ᱨᱚᱲ ᱵᱟᱲᱟᱭᱮᱫᱟ, ᱟᱫᱚ ᱟᱢ ᱜᱤᱧ ᱞᱟᱹᱭᱟᱢ ᱠᱟᱱᱟ ᱥᱮ᱾ ᱦᱚᱲ ᱴᱷᱮᱡ ᱫᱚ ᱪᱮᱫ ᱮᱢ ᱨᱚᱲ ᱵᱟᱲᱟᱭᱟ? ᱟᱪᱪᱷᱟ, ᱴᱷᱤᱠ ᱜᱮᱭᱟ, ᱴᱷᱤᱠ ᱜᱮᱭᱟ᱾ ᱟᱫᱚ ᱚᱱᱠᱟ ᱠᱷᱟᱡ ᱫᱚ ᱛᱩᱨᱟᱹᱱ ᱫᱚ ᱪᱮᱫ ᱞᱮᱠᱟᱭ ᱦᱩᱭᱩᱜᱼᱟ? ᱪᱮᱫ ᱞᱮᱠᱟᱭ ᱦᱩᱭᱩᱜᱼᱟ ᱮᱱᱛᱮ, ᱚᱱᱟ ᱫᱚ ᱢᱟ ᱮᱱᱛᱮ ᱦᱩᱫᱤᱥ ᱞᱟᱝ ᱢᱟ᱾ ᱰᱟᱹᱱᱟᱹᱜ ᱠᱚ ᱪᱤᱜᱟ, ᱤᱱᱟᱹ ᱚᱠᱛᱮ ᱨᱮᱫᱚ ᱫᱟᱲᱮ ᱞᱟᱜᱟᱜᱼᱟ᱾ ᱪᱤᱠᱟᱹᱛᱮᱢ ᱵᱟᱲᱟᱭᱟ? ᱟᱢ ᱦᱚᱸᱢ ᱰᱟᱹᱱ ᱜᱮᱭᱟ ᱥᱮ ᱪᱮᱫ? ᱟᱸᱡᱚᱢ ᱢᱮ, ᱤᱱᱟᱹ ᱚᱠᱛᱮ ᱨᱮᱫᱚ ᱫᱟᱲᱮ ᱞᱟᱜᱟᱜᱼᱟ᱾ ᱟᱫᱚ ᱰᱟᱹᱱᱟᱹᱜ ᱮ ᱪᱤᱜ ᱠᱮᱫᱟ, ᱵᱟ ᱦᱚᱧᱦᱟᱨᱤᱧ ᱮ ᱫᱟᱲᱮ ᱠᱮᱫᱮᱭᱟ᱾ ᱤᱱᱟᱹ ᱛᱟᱭᱱᱚᱢ ᱪᱮᱫ ᱪᱤᱠᱟᱹᱭᱮᱱᱟ? ᱟᱞᱟᱝ ᱨᱮᱱ ᱜᱤᱫᱽᱨᱟᱹᱭ ᱡᱚᱢ ᱠᱮᱫᱮᱭᱟ᱾ ᱟᱨ ᱱᱤᱛᱚᱜ ᱟᱨᱦᱚᱸ ᱚᱠᱚᱭ ᱪᱚᱭ ᱡᱚᱢ, ᱟᱢ ᱪᱚ, ᱤᱧ ᱪᱚ, ᱪᱚ ᱜᱤᱫᱽᱨᱟᱹ ᱪᱚᱭ ᱡᱚᱢ ᱠᱚᱛᱟᱞᱟᱝ᱾ ᱟᱨ ᱚᱠᱚᱭ ᱪᱚ, ᱜᱟᱹᱭ ᱪᱚ, ᱰᱟᱝᱨᱟ ᱪᱚ, ᱢᱤᱦᱩ ᱪᱚ, ᱢᱮᱨᱚᱢ ᱪᱚ, ᱩᱱᱠᱩ ᱫᱚ ᱟᱭᱢᱟ ᱥᱮᱫ ᱱᱚᱡᱚᱨ ᱛᱟᱦᱮᱱᱟ, ᱯᱷᱟᱸᱠ ᱠᱚ ᱧᱮᱞ ᱵᱟᱲᱟᱭᱟ᱾ ᱴᱷᱤᱠ ᱫᱚ ᱴᱷᱤᱠ ᱜᱮᱭᱟ, ᱛᱚᱵᱮ ᱚᱱᱠᱟ ᱥᱩᱨ ᱥᱩᱨ ᱧᱚᱜ ᱵᱟᱢ ᱢᱮᱱ ᱫᱟᱲᱮᱭᱟᱜᱼᱟ, ᱟᱢ ᱫᱚ ᱱᱚᱝᱠᱟᱱ ᱜᱮᱭᱟ, ᱦᱟᱱᱠᱟᱱ ᱜᱮᱭᱟᱢ᱾ ᱚᱱᱟ ᱢᱤᱫᱴᱮᱱ ᱩᱯᱟᱹᱭ ᱞᱟᱜᱟᱣ ᱦᱩᱭᱩᱜᱼᱟ, ᱪᱮᱫ ᱞᱮᱠᱟ ᱢᱮᱱᱛᱮ ᱡᱟᱦᱟᱸ ᱞᱮᱠᱟᱛᱮ ᱩᱱᱤ ᱫᱚ ᱛᱷᱤᱨᱮ ᱦᱩᱭᱩᱜᱼᱟ᱾ ᱛᱷᱤᱨ ᱫᱚ ᱵᱚᱞᱮ ᱪᱮᱫ, ᱩᱱᱤ ᱫᱚ ᱚᱱᱠᱟ ᱡᱷᱚᱜᱽᱲᱟ ᱛᱟᱯᱟᱢ ᱵᱟᱢ ᱫᱟᱲᱮᱭᱟᱜᱼᱟ᱾ ᱩᱱᱤ ᱫᱚ ᱪᱮᱫ ᱩᱯᱟᱹᱭ ᱞᱟᱜᱟᱣ ᱞᱮᱠᱷᱟᱡ ᱡᱩᱛᱩᱜᱼᱟ, ᱤᱧ ᱫᱚ ᱪᱤᱠᱟᱹᱣ ᱱᱟ᱾ ᱟᱨ ᱱᱚᱛᱮ ᱜᱩᱨᱩ ᱠᱟᱹᱢᱨᱩ ᱢᱟ ᱵᱟᱠᱚ ᱫᱟᱲᱮᱭᱟᱜ᱾ ᱜᱩᱨᱩ ᱠᱟᱹᱢᱨᱩ ᱫᱚ ᱵᱟᱠᱚ ᱫᱟᱲᱮᱭᱟᱜᱼᱟ ᱩᱱᱠᱩ ᱴᱷᱮᱡ ᱫᱚ᱾ ᱰᱟᱹᱱ ᱦᱚᱲ ᱴᱷᱮᱡ ᱫᱚ ᱵᱟᱠᱚ ᱫᱟᱲᱮᱭᱟᱜᱼᱟ᱾ ᱟᱫᱚ ᱪᱮᱫ ᱞᱮᱠᱟ ᱞᱮᱠᱷᱟᱡ ᱡᱩᱛᱩᱜᱼᱟ? ᱪᱮᱫ ᱞᱮᱠᱟ ᱞᱮᱠᱷᱟᱡ ᱡᱩᱛᱩᱜᱼᱟ? ᱥᱟᱱᱟᱢ ᱠᱷᱚᱡ ᱵᱮᱥ ᱠᱟᱛᱷᱟᱧ ᱢᱮᱱᱫᱟ, ᱜᱚᱡᱮᱭᱟᱞᱟᱝ, ᱚᱱᱟᱜᱮ ᱡᱩᱛᱩᱜᱼᱟ᱾ ᱩᱱᱤᱭᱮ ᱜᱚᱡ ᱞᱮᱱᱠᱷᱟᱡ ᱪᱟᱵᱟ ᱩᱛᱟᱹᱨᱚᱜᱼᱟ᱾ ᱟᱪᱪᱷᱟ, ᱴᱷᱤᱠ ᱜᱮᱭᱟ, ᱜᱚᱡᱮ ᱢᱟᱞᱟᱝ ᱜᱚᱡᱮ ᱜᱮ᱾ ᱟᱫᱚ ᱚᱱᱛᱮ ᱩᱱᱤ ᱞᱟᱝ ᱜᱚᱡ ᱞᱟᱭ ᱠᱷᱟᱡ ᱨᱩᱣᱟᱹ ᱦᱟᱹᱥᱩ ᱦᱚᱸ ᱵᱟᱝ ᱦᱤᱡᱩᱜᱼᱟ ᱟᱵᱚ ᱚᱲᱟᱜ ᱨᱮ, ᱟᱨ ᱥᱩᱠ ᱥᱟᱱᱛᱤ ᱵᱚᱱ ᱛᱟᱦᱮᱱᱟ᱾ ᱟᱪᱪᱷᱟ, ᱚᱱᱟ ᱦᱚᱸ ᱴᱷᱤᱠ ᱜᱮ᱾ ᱟᱨ ᱠᱷᱟᱡ ᱧᱮᱞ ᱢᱮ, ᱚᱠᱚᱭᱴᱟᱜ ᱪᱚ ᱱᱟᱜ ᱟᱨᱦᱚᱸ ᱦᱟᱸᱜ ᱡᱚᱢ ᱵᱚᱱᱟ᱾ ᱟᱪᱪᱷᱟ, ᱦᱟᱯᱳᱭ ᱟᱸᱡᱚᱢ ᱞᱮᱢ᱾ ᱛᱚ ᱟᱢ ᱜᱮᱪᱚ ᱞᱟᱦᱟ ᱨᱮ ᱡᱚᱢ ᱜᱮᱭᱟ᱾ ᱟᱪᱪᱷᱟ, ᱴᱷᱤᱠ ᱜᱮᱭᱟ᱾ ᱪᱮᱫ ᱮᱢ ᱵᱩᱡᱽ ᱮᱫᱟ? ᱤᱧ ᱫᱚ ᱴᱷᱮᱸᱜᱟ ᱵᱟᱢ ᱧᱮᱞ ᱞᱮᱠᱟ ᱚᱠᱟ ᱞᱮᱠᱟᱧ ᱥᱩᱨ ᱠᱟᱜ ᱠᱟᱱᱟ᱾ ᱴᱷᱮᱸᱜᱟ ᱫᱚ ᱪᱮᱫ? ᱧᱮᱞ ᱢᱮ, ᱪᱚ ᱟᱢ ᱜᱮᱪᱚ ᱞᱟᱦᱟ ᱨᱮ ᱡᱚᱢ ᱢᱮ᱾ ᱟᱪᱪᱷᱟ, ᱡᱚᱢ ᱦᱚᱪᱚᱣᱟᱹᱧ᱾ ᱟᱢ ᱫᱚ ᱛᱷᱚᱲᱟ ᱦᱟᱴᱟ ᱠᱟᱴᱟᱢ ᱧᱮᱞᱚᱜ ᱠᱟᱱᱟ᱾ ᱟᱪᱪᱷᱟ, ᱦᱟᱯᱳᱭ, ᱦᱟᱯᱳᱭ, ᱤᱧ ᱦᱚᱸ ᱴᱷᱮᱸᱜᱟᱧ ᱥᱩᱨ ᱠᱟᱜ ᱠᱟᱱᱟ᱾ ᱯᱟᱞᱤᱧ ᱫᱷᱤᱯᱟᱹᱣ ᱠᱟᱜ ᱛᱟᱦᱮᱸ ᱠᱚ, ᱛᱚᱛᱷᱱᱟᱧ ᱡᱮᱨᱮᱫ ᱠᱟᱛᱮ ᱚᱱᱟ ᱤᱭᱟᱹ ᱠᱚ ᱪᱩᱲᱤ ᱨᱮᱱᱟᱜ ᱞᱮᱠᱟᱧ ᱛᱚᱛᱷᱱᱟᱧ ᱦᱮᱸᱫᱮ ᱛᱟᱭᱟ᱾ ᱤᱧ ᱴᱷᱮᱱ ᱮᱢ ᱞᱟᱜᱟᱣᱟ ᱱᱚᱢᱵᱚᱨ᱾ ᱰᱟᱹᱱᱟᱹᱜ ᱪᱮᱫ ᱚᱠᱛᱮ ᱨᱮᱫᱚ ᱫᱟᱲᱮ ᱞᱟᱜᱟᱜ ᱠᱟᱱᱟ? ᱠᱟᱛᱷᱟᱢ ᱵᱩᱡᱽ ᱫᱟ ᱥᱮ ᱵᱟᱝ? ᱦᱮᱸ, ᱢᱟ ᱨᱚᱲ ᱢᱮ, ᱨᱚᱲ ᱢᱮ, ᱚᱱᱟᱜᱤᱧ ᱜᱩᱱᱟᱹᱱᱚᱜ ᱠᱟᱹᱱᱟᱹᱧ ᱵᱚᱞᱮ᱾ ᱟᱨ ᱧᱮᱛᱟᱜ ᱧᱮᱞᱟᱭ ᱫᱚ ᱰᱟᱹᱱᱟᱹᱜ ᱮ ᱪᱮᱫ ᱠᱮᱫᱟᱭ ᱟᱨ ᱵᱟᱝ ᱦᱚᱧᱦᱟᱨᱤᱧᱮ ᱫᱟᱲᱮ ᱠᱮᱫᱮᱭᱟ᱾ ᱤᱱᱟᱹ ᱛᱟᱭᱱᱚᱢ ᱪᱮᱫ ᱪᱤᱠᱟᱹᱭᱮᱱᱟ? ᱟᱞᱟᱝ ᱨᱮᱱ ᱜᱤᱫᱽᱨᱟᱹᱭ ᱡᱚᱢ ᱠᱮᱫᱮᱭᱟ᱾ ᱟᱨ ᱱᱤᱛᱚᱜ ᱟᱢ ᱪᱚ ᱤᱧ ᱪᱚᱭ ᱡᱚᱢ ᱞᱟᱝᱟ ᱟᱨᱦᱚᱸ, ᱪᱚ ᱜᱤᱫᱽᱨᱟᱹ ᱪᱚ ᱟᱨᱦᱚᱸ ᱢᱮᱱᱟᱜ ᱠᱚ ᱛᱟᱞᱟᱝ, ᱩᱱᱠᱩᱭ ᱡᱚᱢ ᱠᱚᱣᱟ᱾ ᱟᱫᱚ ᱪᱮᱫ ᱪᱤᱠᱟᱹᱭ ᱦᱩᱭᱩᱜᱼᱟ? ᱢᱟ ᱞᱟᱹᱭ ᱢᱮ᱾ ᱦᱮᱸ, ᱚᱱᱟᱜᱮ ᱪᱮᱫ ᱪᱤᱠᱟᱹᱭ ᱦᱩᱭᱩᱜᱼᱟ? ᱟᱢ ᱢᱤᱫᱴᱮᱱ ᱵᱩᱫᱽᱫᱷᱤ ᱞᱟᱜᱟᱣ ᱛᱟᱞᱟᱝ ᱢᱮᱥᱮ᱾ ᱤᱧ ᱢᱟ ᱩᱱᱤ ᱛᱷᱤᱨᱤ ᱞᱟᱹᱜᱤᱫ ᱫᱚ ᱵᱩᱫᱽᱫᱷᱤ ᱫᱚᱧ ᱞᱟᱹᱭᱟᱢ ᱠᱟᱱᱟ, ᱩᱱᱤ ᱜᱮᱞᱟᱝ ᱜᱚᱡᱮᱭᱟ᱾ ᱴᱷᱤᱠ ᱜᱮᱭᱟ᱾ ᱵᱩᱡᱽ ᱠᱮᱫᱟᱢ? ᱦᱮᱸ᱾ ᱧᱮᱞ ᱢᱮ, ᱪᱮᱫ ᱩᱯᱟᱹᱭ ᱞᱟᱜᱟᱣ ᱦᱩᱭᱩᱜᱼᱟ? ᱤᱧ ᱫᱚᱧ ᱵᱩᱡᱽ ᱵᱩᱡᱽ ᱛᱤᱧ ᱛᱷᱟᱠᱟᱣ ᱮᱱᱟ᱾ ᱪᱮᱫ ᱩᱯᱟᱹᱭ ᱦᱩᱭᱩᱜᱼᱟ? ᱜᱚᱡᱮᱭᱟᱞᱟᱝ ᱩᱱᱤ ᱫᱚ᱾ ᱟᱨᱮ, ᱜᱚᱡᱮ ᱢᱟᱢ ᱜᱚᱡᱮ ᱜᱮ, ᱤᱧ ᱦᱚᱧ ᱢᱮᱱᱮᱫ ᱠᱟᱱ ᱜᱚᱡᱮ ᱜᱮᱭᱟ᱾ ᱟᱫᱚ ᱰᱟᱹᱱ ᱦᱚᱲ ᱜᱮᱢ ᱫᱟᱲᱮᱭᱟᱜᱼᱟ ᱛᱚᱵᱮ ᱥᱮ? ᱟᱨ ᱚᱲᱟᱜ ᱨᱮᱢ ᱜᱚᱡᱮ ᱠᱷᱟᱡ, ᱡᱟᱦᱟᱸ ᱞᱮᱠᱟᱭ ᱦᱚᱦᱚ ᱞᱮᱠᱷᱟᱡ, ᱪᱳᱨ ᱦᱳ, ᱪᱳᱨ ᱦᱳ, ᱥᱮ ᱡᱟᱦᱟᱱᱟᱜ, ᱡᱟᱦᱟᱸ ᱞᱮᱠᱟᱭ ᱦᱚᱦᱚ ᱞᱮᱠᱷᱟᱡ, ᱜᱚᱡᱮᱧ ᱠᱟᱱᱟ ᱠᱤᱱ, ᱜᱚᱡᱮᱧ ᱠᱟᱱᱟ ᱠᱤᱱ, ᱚᱸᱰᱮ ᱢᱟ ᱦᱚᱲ ᱠᱚ ᱫᱟᱹᱲ ᱟᱹᱜᱩᱭ᱾ ᱟᱨ ᱵᱟᱦᱨᱮ ᱥᱮᱫ ᱨᱮᱢ ᱜᱚᱡᱮᱭᱟ, ᱩᱱᱤ ᱰᱟᱹᱱ ᱦᱚᱲ ᱥᱮᱫ ᱵᱟᱢ ᱫᱟᱲᱮᱭᱟᱜᱼᱟ᱾ ᱟᱫᱚ ᱚᱱᱟᱜᱮ ᱤᱧ ᱫᱚᱧ ᱵᱩᱡᱽ ᱛᱷᱟᱠᱟᱣ ᱠᱟᱱᱟ, ᱪᱮᱫ ᱞᱮᱠᱟᱛᱮ ᱜᱚᱡᱮ ᱦᱩᱭᱩᱜᱼᱟ, ᱚᱱᱟ ᱩᱯᱟᱹᱭ ᱢᱟ ᱞᱟᱜᱟᱣ ᱢᱮ᱾ ᱵᱩᱫᱽᱫᱷᱤ ᱵᱚᱞᱮ ᱟᱢ ᱫᱚ ᱠᱷᱟᱹᱞᱤ ᱤᱧ ᱜᱚᱲᱚᱣᱟᱹᱧ ᱢᱮᱥᱮ, ᱤᱧ ᱱᱟᱦᱟᱜ ᱤᱧ ᱜᱚᱡᱮ ᱠᱟᱱᱟ, ᱧᱮᱞ ᱢᱮ᱾ ᱥᱟᱞᱟ, ᱟᱢ ᱮᱥᱠᱟᱨ ᱛᱮᱢ ᱦᱤᱢᱢᱚᱛ ᱫᱟ? ᱟᱢ ᱫᱚ ᱜᱚᱲᱚ ᱛᱮᱫ ᱜᱚᱲᱚᱣᱟᱹᱧ ᱢᱮ ᱠᱷᱟᱹᱞᱤ᱾ ᱚᱱᱟ ᱠᱚ ᱢᱮᱱ ᱞᱮᱠᱟ ᱵᱚᱞᱮ, ᱥᱟᱦᱮᱫ ᱛᱮᱫ ᱜᱚᱲᱚᱣᱟᱹᱧ ᱢᱮ᱾ ᱟᱪᱪᱷᱟ, ᱟᱢ ᱜᱮᱢ ᱜᱚᱡᱮᱭᱟ, ᱤᱧ ᱫᱚ ᱠᱷᱟᱹᱞᱤ ᱥᱟᱦᱮᱫ ᱜᱚᱲᱚᱣᱟᱢᱟ᱾ ᱧᱮᱞ ᱢᱮ, ᱚᱲᱟᱜ ᱨᱮᱫᱚ ᱵᱟᱞᱟᱝ ᱜᱚᱡᱮᱭᱟ᱾ ᱟᱡ ᱮᱥᱠᱟᱨ ᱵᱟᱝ ᱟᱡ ᱮᱥᱠᱟᱨ ᱱᱟᱦᱟᱜ ᱡᱟᱹᱨᱩᱲ ᱫᱟᱬᱟ ᱵᱟᱲᱟᱭ ᱫᱚ ᱦᱤᱡᱩᱜ ᱜᱮᱭᱟ᱾ ᱥᱟᱦᱟᱱ ᱦᱟᱞᱟᱝ ᱠᱚᱢᱟ ᱦᱮᱡ ᱵᱟᱲᱟᱜ ᱜᱮ ᱱᱚᱛᱮ ᱢᱟ᱾ ᱵᱟᱥ, ᱩᱱ ᱜᱷᱟᱹᱲᱤᱡ ᱞᱟᱝ ᱜᱮᱞᱟᱝ ᱩᱱᱤ ᱫᱚᱞᱟᱝ ᱜᱚᱡᱮᱭᱟ᱾ ᱵᱚᱞᱮᱢ ᱜᱚᱡᱮᱭᱟ? ᱛᱚᱵᱮ᱾ ᱤᱧ ᱫᱚ ᱥᱟᱦᱮᱫ ᱜᱚᱲᱚ᱾ ᱪᱮᱫ ᱵᱟᱠᱷᱟᱡ ᱫᱚ? ᱦᱮᱸ ᱢᱟ, ᱟᱢ ᱫᱚ ᱜᱚᱡᱮ ᱢᱮ, ᱤᱧ ᱫᱚᱧ ᱥᱟᱦᱮᱫ ᱜᱚᱲᱚ ᱟᱢᱟ᱾ ᱵᱚᱞᱮ ᱥᱟᱦᱮᱫ ᱜᱚᱲᱚ ᱟᱢᱟᱹᱧ᱾ ᱟᱨ ᱵᱟᱠᱷᱟᱡ ᱟᱢ ᱫᱚᱢ ᱜᱚᱡᱮᱭᱟ, ᱟᱨ ᱚᱠᱚᱭ ᱥᱟᱦᱮᱫᱟ? ᱟᱢ ᱵᱚᱫᱚᱞ ᱤᱧ ᱜᱤᱧ ᱥᱟᱦᱮᱫᱟ᱾ ᱫᱮᱞᱟ, ᱴᱷᱤᱠ ᱜᱮᱭᱟ, ᱟᱢᱮᱢ ᱦᱤᱢᱢᱚᱛ ᱮᱱ ᱠᱷᱟᱡ ᱫᱮᱞᱟᱝ, ᱤᱧ ᱦᱚᱧ ᱜᱚᱲᱚᱜ ᱠᱟᱱ ᱜᱮᱭᱟ᱾ ᱫᱮᱞᱟ᱾ ᱟᱨ ᱟᱢ ᱜᱮ ᱜᱚᱡᱮ ᱫᱚ ᱜᱚᱡᱮ ᱢᱮ ᱥᱮ, ᱤᱧ ᱫᱚ ᱥᱟᱦᱮᱫ ᱜᱚᱲᱚ ᱜᱮ᱾ ᱦᱮᱸ ᱛᱚ, ᱵᱟᱠᱷᱟᱡ ᱫᱚ ᱪᱮᱫ, ᱚᱱᱟ ᱢᱟᱧ ᱢᱮᱛᱟᱢ ᱠᱟᱱ, ᱟᱢ ᱫᱚ ᱠᱷᱟᱹᱞᱤ ᱥᱟᱦᱮᱫ ᱛᱮ ᱥᱟᱦᱮᱫ ᱜᱚᱲᱚᱣᱟᱹᱧ ᱢᱮᱥᱮ᱾ ᱪᱟᱞᱟᱜ ᱜᱷᱟᱹᱲᱤᱡ ᱤᱧ ᱥᱟᱦᱮᱫ ᱜᱚᱲᱚ ᱟᱢᱟ, ᱜᱚᱡ ᱜᱷᱟᱹᱲᱤᱡ ᱤᱧ ᱥᱟᱦᱮᱫ ᱜᱚᱲᱚ ᱟᱢᱟ᱾ ᱦᱮᱸ᱾ ᱟᱢ ᱫᱚ ᱢᱮᱱᱫᱟ ᱤᱭᱟᱹ ᱰᱟᱝᱨᱟ ᱞᱮᱠᱟ ᱠᱷᱟᱹᱞᱤᱢ ᱚᱱᱠᱟᱭᱫᱟ᱾ ᱥᱟᱦᱮᱫ ᱜᱚᱲᱚᱢ ᱢᱮᱱ ᱠᱟᱣᱫᱤᱧᱟ᱾ ᱚᱱᱠᱟ ᱥᱟᱦᱮᱫ ᱫᱚ ᱵᱟᱹᱧ ᱢᱮᱛᱟᱣᱟᱢ ᱠᱟᱱᱟ᱾ ᱦᱮᱸ᱾ ᱥᱟᱵ ᱜᱚᱲᱚᱣᱟᱹᱧᱟᱢ ᱥᱮ ᱵᱟᱝ? ᱥᱟᱵ ᱜᱚᱲᱚᱣᱟᱹᱧ ᱢᱮ, ᱦᱚᱲ ᱠᱚ ᱧᱮᱞ ᱵᱟᱲᱟ ᱠᱚ᱾ ᱧᱮᱞ ᱢᱮ, ᱧᱮᱞ ᱢᱮ᱾ ᱵᱟᱢ ᱫᱟᱲᱮᱜ ᱞᱮᱠᱟᱢ ᱧᱮᱞᱤᱧᱟ, ᱩᱱ ᱜᱷᱟᱹᱲᱤᱡ ᱜᱚᱲᱚᱣᱟᱹᱧ ᱢᱮ, ᱚᱱᱟ ᱥᱟᱦᱤᱡ ᱤᱧ ᱢᱮᱛᱟᱣᱟᱢ ᱠᱟᱱᱟ᱾ ᱦᱮᱸ, ᱟᱫᱚ ᱮᱱᱦᱚᱸ ᱧᱮᱞ ᱢᱮ᱾ ᱟᱫᱚ ᱪᱮᱫ ᱟᱢ ᱫᱚ ᱵᱚᱞᱮᱢ ᱵᱩᱡᱽ ᱠᱮᱫᱟ ᱟᱢ ᱫᱚ? ᱰᱟᱸᱰᱟ ᱞᱮᱠᱟᱢ ᱥᱩᱸ ᱥᱩᱸᱭᱮᱱᱟ, ᱚᱱᱟ ᱥᱟᱦᱤᱡ? ᱧᱮᱞ ᱢᱮ, ᱟᱢ ᱫᱚᱢ ᱦᱩᱲᱩᱝ ᱜᱚᱡᱮᱭᱟ, ᱚᱱᱟ ᱨᱮ ᱵᱚᱞ ᱞᱟᱜᱟᱜᱼᱟ᱾ ᱟᱫᱚ ᱟᱢ ᱵᱚᱫᱚᱞ ᱵᱟᱹᱧ ᱥᱟᱦᱮᱸᱫ ᱞᱮᱠᱷᱟᱡ? ᱚᱱᱟ ᱥᱟᱦᱮᱸᱫ ᱫᱚ ᱵᱟᱹᱧ ᱢᱮᱛᱟᱣᱟᱢ ᱠᱟᱱᱟ᱾ ᱦᱚᱲ ᱜᱚᱡ ᱦᱚᱸ ᱟᱨ ᱥᱟᱦᱮᱸᱫ ᱦᱚᱸ᱾ ᱟᱫᱚ ᱵᱟᱨᱭᱟ ᱵᱟᱨᱭᱟ ᱫᱚ ᱵᱟᱢ ᱠᱟᱹᱢᱤ ᱫᱟᱲᱮᱭᱟᱜᱼᱟ, ᱡᱟᱦᱟᱸᱴᱟᱜ ᱢᱤᱫᱴᱮᱡ ᱜᱮ᱾ ᱟᱢ ᱦᱚᱸ ᱪᱮᱫ ᱵᱟᱝ ᱢᱮᱛᱟᱜᱼᱟ᱾ ᱫᱮᱞᱟᱝ, ᱫᱮᱞᱟᱝ᱾ ᱫᱤᱢᱟᱜ ᱮᱢ ᱠᱷᱟᱨᱟᱯ ᱠᱮᱫ ᱛᱤᱧᱟᱹ, ᱫᱮᱞᱟᱝ᱾ ᱠᱷᱟᱨᱟᱯᱚᱜ ᱛᱟᱢ ᱜᱮᱭᱟ᱾ ᱩᱱᱟᱹᱜ ᱯᱚᱪᱨᱟ ᱫᱚ ᱵᱟᱝ ᱴᱷᱤᱠᱟ᱾ ᱵᱟᱝ ᱴᱷᱤᱠ ᱠᱷᱟᱡ ᱫᱚ ᱵᱟᱝ ᱴᱷᱤᱠᱟ᱾ ᱟᱨ ᱚᱱᱛᱮ ᱜᱮ, ᱦᱟᱱᱛᱮ ᱱᱚᱛᱮ ᱫᱚ ᱵᱟᱞᱟᱝ ᱪᱟᱞᱟᱜᱼᱟ, ᱚᱱᱛᱮ ᱨᱮ ᱦᱮᱡ ᱡᱟᱦᱟᱱ ᱠᱟᱱ, ᱫᱮᱞᱟ ᱦᱟᱱᱛᱮ ᱚᱲᱟᱜ ᱛᱮᱞᱟᱝ ᱪᱟᱞᱟᱜᱼᱟ᱾ ᱫᱮᱞᱟ, ᱧᱮᱞᱮᱭᱟᱞᱟᱝ ᱦᱟᱸᱜ᱾ ᱩᱱᱤ ᱧᱮᱞ ᱢᱮ, ᱦᱤᱡᱩᱜ ᱠᱟᱱᱟ ᱚᱱᱛᱮ ᱠᱷᱚᱡ᱾ ᱥᱟᱹᱨᱤ ᱜᱮ ᱦᱤᱡᱩᱜ ᱠᱟᱱ ᱱᱚᱛᱮ ᱜᱮ ᱵᱟᱝ? ᱥᱟᱦᱟᱱ ᱦᱟᱞᱟᱝ ᱡᱟᱹᱱᱤᱡ ᱦᱤᱡᱩᱜ ᱠᱟᱱᱟ᱾ ᱱᱚᱛᱮ ᱜᱮ ᱱᱟᱜ ᱦᱤᱡᱩᱜ ᱠᱟᱱ ᱫᱚ᱾ ᱥᱟᱦᱟᱱ ᱦᱟᱞᱟᱝ ᱡᱟᱹᱱᱤᱡ ᱦᱤᱡᱩᱜ ᱠᱟᱱᱟ᱾ ᱢᱟ, ᱜᱟᱞᱢᱟᱨᱟᱣ ᱠᱮᱫᱟ ᱞᱟᱝ, ᱩᱱᱤᱭᱟᱜ ᱜᱮᱞᱟᱝ ᱚᱠᱛᱟᱭᱮᱫᱟ, ᱥᱮ ᱟᱸᱡᱚᱢ ᱠᱮᱫᱟ᱾ ᱚᱱᱠᱟᱱ ᱦᱚᱲ ᱫᱚ ᱟᱭᱢᱟ ᱡᱷᱟᱹᱞ ᱠᱷᱚᱡ ᱠᱚ ᱟᱸᱡᱚᱢᱟ᱾ ᱚᱱᱟ ᱢᱳᱵᱟᱭᱤᱞ ᱫᱚ ᱚᱠᱛᱚ ᱫᱚ ᱯᱷᱮᱞ ᱜᱮᱭᱟ᱾ ᱥᱟᱞᱟ, ᱚᱠᱟᱴᱟᱜ ᱦᱚᱨ ᱛᱮᱞᱟᱝ ᱪᱟᱞᱟᱜᱼᱟ? ᱫᱮᱞᱟᱝ ᱱᱚᱣᱟᱴᱟᱜ ᱦᱚᱨ ᱛᱮᱞᱟᱝ ᱪᱟᱞᱟᱜᱼᱟ᱾ ᱱᱚᱣᱟᱴᱟᱜ ᱦᱚᱨ ᱛᱮᱞᱟᱝ ᱪᱟᱞᱟᱜᱼᱟ᱾ ᱟᱢ ᱫᱚᱢ ᱢᱮᱱᱫᱟ ᱱᱚᱣᱟᱴᱟᱜ ᱦᱚᱨ ᱛᱮ, ᱦᱟᱱᱟᱴᱟᱜ ᱦᱚᱨ ᱛᱮ᱾ ᱵᱷᱟᱜᱮ ᱪᱚ, ᱟᱡ ᱢᱚᱛᱚ ᱦᱤᱡᱩᱜ ᱠᱟᱱ ᱱᱚᱛᱮ᱾ ᱯᱷᱟᱸᱠ ᱞᱟᱝ ᱧᱟᱢ ᱟᱠᱟᱫᱟ᱾ ᱫᱩ ᱪᱟᱞᱟᱜ ᱢᱮ, ᱤᱭᱟᱹ ᱟᱹᱜᱩᱭ ᱢᱮ, ᱪᱷᱩᱨᱤ ᱟᱹᱜᱩᱭ ᱢᱮ᱾ ᱧᱮᱞ ᱢᱮ, ᱤᱧ ᱪᱷᱩᱨᱤ ᱟᱹᱜᱩᱧ ᱪᱟᱞᱟᱜᱼᱟ, ᱮᱥᱠᱟᱨᱮ ᱧᱟᱢ ᱞᱮᱢ ᱠᱷᱟᱡ ᱵᱟᱲᱟᱭ ᱜᱮᱭᱟᱢ ᱱᱚᱝᱠᱟᱱ ᱦᱚᱲ ᱠᱟᱱᱟ᱾ ᱟᱫᱚ ᱱᱟᱦᱟᱜ ᱵᱟᱹᱧ ᱥᱚᱫᱚᱨ ᱦᱟᱛᱟᱲᱚᱜᱼᱟ᱾ ᱛᱟᱠ ᱛᱟᱠ ᱨᱤᱧ ᱛᱟᱦᱮᱱᱟ ᱤᱧ ᱫᱚ᱾ ᱧᱮᱞᱮ ᱢᱮ, ᱧᱮᱞᱮ ᱢᱮ, ᱟᱪᱪᱷᱟ, ᱚᱠᱟ ᱥᱮᱫ ᱪᱟᱞᱟᱜ ᱠᱟᱱᱟ, ᱦᱮᱸ? ᱦᱮᱸ, ᱛᱟᱠ ᱛᱟᱠ ᱨᱤᱧ ᱛᱟᱦᱮᱱᱟ᱾ ᱢᱟ ᱛᱚᱵᱮ ᱪᱟᱞᱟᱜ ᱠᱟᱱᱟᱭ, ᱦᱮᱸ, ᱟᱹᱜᱩᱭᱮᱫᱟ᱾ ᱫᱩ ᱪᱟᱞᱟᱜ ᱢᱮ ᱟᱢ ᱫᱚ᱾ ᱟᱫᱚ ᱪᱮᱫ ᱪᱷᱩᱨᱤᱧ ᱟᱹᱜᱩᱭᱟ? ᱪᱮᱫ ᱪᱷᱩᱨᱤᱢ ᱟᱹᱜᱩᱭᱟ? ᱢᱮᱲᱦᱮᱫ ᱪᱷᱩᱨᱤ ᱫᱚ ᱵᱟᱝ? ᱢᱮᱲᱦᱮᱫ ᱪᱷᱩᱨᱤ ᱜᱮ, ᱟᱫᱚ ᱵᱚᱞᱮ ᱞᱟᱹᱴᱩᱣᱟᱜ ᱥᱮ ᱠᱟᱹᱴᱤᱡᱟᱜ? ᱵᱟ, ᱞᱟᱹᱴᱩᱣᱟᱜ ᱫᱚ ᱵᱟᱹᱧ ᱟᱹᱜᱩᱭᱟ, ᱞᱟᱹᱴᱩᱣᱟᱜ ᱫᱚ ᱦᱚᱲ ᱠᱚ ᱧᱮᱞᱤᱧᱟ, ᱪᱮᱫ ᱞᱟᱹᱜᱤᱫ ᱤᱫᱤᱭᱮᱫᱟ? ᱠᱟᱹᱴᱤᱡᱟᱜ ᱛᱤᱱ ᱢᱟᱨᱟᱝ, ᱛᱤᱱ ᱢᱟᱨᱟᱝ ᱤᱫᱤᱭᱟ? ᱦᱮᱸ, ᱫᱩ, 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 ᱫᱩ᱾ ᱦᱤᱡᱩᱜ ᱠᱟᱱᱟᱭ᱾ ᱢᱮᱛᱟᱫᱮᱭᱟᱹᱧ ᱡᱚᱞᱫᱤ ᱦᱤᱡᱩᱜ ᱢᱮ, ᱟᱨ ᱱᱤᱛ ᱦᱚᱸ ᱵᱟᱭ ᱦᱤᱡᱩᱜ ᱠᱟᱱᱟ᱾ ᱦᱟᱹᱱᱤ ᱦᱟᱸᱰᱮ ᱦᱟᱹᱱᱤ ᱪᱮᱫ ᱞᱮᱠᱟ ᱥᱟᱦᱟᱱᱮ ᱦᱟᱞᱟᱝ ᱫᱟ᱾ ᱵᱷᱟᱜᱮ ᱱᱤᱛᱚᱜ ᱥᱤᱛᱩᱝ ᱥᱚᱢᱚᱭ ᱨᱮ ᱦᱚᱲ ᱦᱚᱸ ᱵᱟᱹᱱᱩᱜ ᱠᱚᱣᱟ᱾ ᱯᱷᱟᱸᱠ ᱧᱮᱞ ᱠᱟᱛᱮ ᱞᱤᱧ ᱱᱚᱣᱟ ᱫᱚᱞᱤᱧ ᱠᱟᱹᱢᱤᱭᱟ ᱱᱤᱛᱚᱜ ᱫᱚ᱾ ᱩᱱᱤ ᱜᱮ ᱠᱚᱭᱚᱜ ᱟᱠᱟᱫᱮᱭᱟ᱾ ᱦᱮᱡ ᱞᱮᱱ ᱢᱮ, ᱦᱮᱡ ᱞᱮᱱ ᱢᱮ, ᱦᱮᱡ ᱞᱮᱱ ᱢᱮ, ᱦᱮᱡ ᱞᱮᱱ ᱢᱮ᱾ ᱪᱮᱫ ᱮᱢ ᱦᱚᱦᱚᱭᱮᱫᱟ? ᱟᱹᱣᱨᱤ ᱠᱷᱚᱡ ᱩᱱᱟᱹᱜ ᱡᱷᱟᱹᱞ ᱫᱚ ᱪᱟᱜ ᱮᱢ ᱪᱟᱞᱟᱣ ᱟᱠᱟᱱᱟ? ᱧᱮᱞ ᱡᱟᱦᱟᱸ ᱠᱟᱱᱟ? ᱵᱟᱭ ᱧᱮᱞ ᱠᱟᱫᱤᱧᱟ᱾ ᱩᱱᱤ ᱫᱚ ᱟᱭᱟᱜ ᱫᱷᱩᱱ ᱨᱮ ᱢᱮᱱᱟᱭᱟ᱾ ᱵᱟᱢ ᱧᱮᱞ ᱠᱟᱫᱟ ᱩᱱᱤ ᱠᱟᱭᱟ ᱠᱩᱭᱩ ᱵᱟᱲᱟ ᱠᱟᱱᱟ, ᱥᱟᱦᱟᱱ ᱠᱚ ᱯᱮᱴᱮᱡ ᱮᱫ ᱠᱟᱱ᱾ ᱱᱮ ᱪᱷᱩᱨᱤ᱾ ᱫᱮᱞᱟ᱾ ᱤᱧ ᱫᱚ ᱦᱟᱱᱛᱮ ᱨᱤᱧ ᱛᱟᱦᱮᱱᱟ, ᱦᱚᱲᱤᱧ ᱧᱮᱞ ᱠᱚᱣᱟ ᱵᱟᱝ? ᱚᱱᱛᱮ ᱨᱮᱫᱚ ᱪᱮᱫ ᱮᱢ ᱛᱟᱦᱮᱱᱟ? ᱤᱧ ᱥᱚᱸᱜᱮ ᱛᱮᱫᱚ ᱵᱟᱢ ᱦᱤᱡᱩᱜᱼᱟ? ᱚᱱᱛᱮ ᱨᱮ ᱛᱟᱦᱮᱱᱟ᱾ ᱵᱚᱛᱚᱨ ᱜᱮ ᱟᱹᱭᱠᱟᱹᱜ ᱠᱟᱱᱟ ᱱᱤᱛ ᱢᱟ᱾ ᱪᱮᱫ ᱮᱢ ᱵᱚᱛᱚᱨᱚᱜ ᱠᱟᱱᱟ? ᱫᱮᱞᱟ᱾ ᱫᱮᱞᱟ᱾ ᱦᱤᱡᱩᱜ ᱢᱮ᱾ ᱦᱮᱸ, ᱫᱮᱞᱟ ᱞᱟᱦᱟᱜ ᱢᱮ᱾ ᱛᱮᱦᱮᱧ ᱫᱚ ᱵᱟᱭ ᱵᱟᱛᱟᱣᱟ, ᱛᱮᱦᱮᱧ ᱫᱚ ᱵᱟᱭ ᱵᱟᱛᱟᱣᱟ᱾ ᱱᱤᱛ ᱫᱚᱭ ᱜᱚᱡᱚᱜ ᱜᱮᱭᱟ᱾ ᱤᱧ ᱪᱤᱠᱟᱹᱢ ᱜᱚᱡ ᱠᱤᱫᱤᱧᱟ? ᱜᱚᱡ ᱠᱮᱫᱟᱢ ᱫᱮᱞᱟᱝ᱾ ᱪᱮᱫ ᱫᱚ ᱚᱱᱟ ᱫᱚ ᱛᱷᱤᱨ ᱠᱟᱱᱟ? ᱱᱤᱛ ᱫᱚᱭ ᱜᱚᱡᱚᱜ ᱜᱮᱭᱟ᱾ ᱮᱠᱫᱚᱢ ᱤᱧ ᱦᱩᱲᱩᱝ ᱵᱤᱫ ᱟᱫᱮᱭᱟ ᱪᱷᱩᱨᱤ ᱮᱠᱫᱚᱢ᱾ ᱱᱤᱛᱚᱜ ᱫᱚ ᱜᱚᱡᱚᱜ ᱜᱮᱭᱟᱭ᱾ ᱱᱩᱭ ᱤᱭᱟᱹᱛᱮ ᱥᱩᱠ ᱜᱮ ᱵᱟᱵᱚᱱ ᱛᱟᱦᱮᱱ ᱠᱟᱱ ᱛᱟᱦᱮᱱᱟ ᱮᱠᱫᱚᱢ᱾ ᱟᱨ ᱛᱤᱱᱟᱹᱜ ᱦᱚᱲ ᱪᱚ ᱡᱚᱢ ᱠᱮᱠᱚᱣᱟ ᱱᱚᱝᱠᱟ ᱜᱮ᱾ ᱫᱮᱞᱟ, ᱪᱮᱫ ᱮᱢ ᱧᱮᱞ ᱫᱟ? ᱤᱧ ᱨᱮᱱ ᱜᱤᱫᱽᱨᱟᱹ ᱡᱚᱢ᱾ ᱫᱮᱞᱟᱝ, ᱫᱮᱞᱟᱝ, ᱫᱮᱞᱟᱝ᱾ ᱫᱮᱞᱟᱝ ᱥᱮ᱾ ᱪᱮᱫ ᱮᱢ ᱫᱮᱞᱟᱝ ᱫᱮᱞᱟᱝᱚᱜ ᱠᱟᱱᱟ? ᱱᱤᱛ ᱫᱚ ᱜᱚᱡᱚᱜ ᱜᱮᱭᱟ ᱱᱩᱭ ᱫᱚ᱾ ᱱᱩᱭ ᱫᱚ ᱦᱟᱱᱟ ᱜᱟᱡᱟᱲ ᱥᱮᱫ ᱞᱟᱝ ᱚᱨ ᱤᱫᱤ ᱠᱟᱭᱟ᱾ ᱚᱨ ᱤᱫᱤ ᱠᱟᱭᱟ ᱞᱟᱝ᱾ ᱜᱟᱡᱟᱲ ᱥᱮᱫ? ᱦᱮᱸ᱾ ᱤᱧ ᱫᱚ ᱚᱦᱚ ᱠᱤᱭᱟᱹᱧ᱾ ᱚᱦᱚ ᱠᱤᱭᱟᱹᱧ ᱱᱤᱛᱚᱜ ᱫᱚ᱾ ᱛᱷᱟᱨ ᱛᱷᱟᱨᱟᱜ ᱠᱟᱹᱱᱟᱹᱧ ᱤᱧ ᱫᱚ᱾ ᱤᱧ ᱫᱟᱹᱲ ᱫᱟᱹᱧ ᱤᱧ ᱫᱚ᱾ ᱦᱟᱱᱮᱧ ᱞᱟᱦᱟ ᱦᱚᱴᱚ ᱠᱟᱱᱟ, ᱦᱮᱸ? ᱪᱮᱫ ᱮᱢ ᱫᱟᱹᱲᱟ? ᱪᱮᱫ ᱞᱟᱹᱜᱤᱫ ᱮᱢ ᱫᱟᱹᱲᱟ? ᱡᱟᱦᱟᱸᱭ ᱠᱚ ᱧᱮᱞᱮᱫ ᱞᱟᱝᱟ ᱥᱮ ᱪᱮᱫ? ᱱᱩᱭ ᱫᱚ ᱚᱨ ᱤᱫᱤ ᱠᱟᱭᱟ ᱦᱟᱱᱛᱮ᱾ ᱫᱚ ᱚᱨ ᱤᱫᱤ ᱠᱟᱭ ᱩᱱᱠᱩ᱾ ᱦᱟᱱᱟ ᱜᱟᱡᱟᱲ ᱥᱮᱫ ᱤᱧ ᱚᱨ ᱤᱫᱤ ᱠᱟᱭᱟ᱾ ᱜᱚᱡᱚᱜ ᱢᱮ᱾ ᱛᱤᱦᱤᱧ ᱫᱚ ᱢᱟ ᱜᱚᱡᱚᱜ ᱢᱮ᱾ ᱪᱮᱫ ᱮᱢ ᱦᱚᱦᱚᱭ ᱠᱟᱱᱟ? ᱦᱮᱡ ᱦᱚᱫᱚᱜ ᱢᱮ᱾ ᱪᱟᱞᱟᱜ ᱢᱮ ᱟᱢ ᱫᱚ᱾ ᱫᱟᱹᱲ ᱢᱮ᱾ ᱩᱱᱤ ᱚᱨ ᱤᱫᱤ ᱠᱟᱭ ᱞᱟᱹᱜᱤᱫ ᱦᱟᱱᱛᱮ᱾ ᱱᱤᱛ ᱫᱚᱭ ᱜᱚᱡ ᱮᱱᱟ᱾ ᱦᱮᱸ, ᱜᱚᱡ ᱮᱱᱟ ᱱᱤᱛ ᱫᱚ᱾ ᱵᱟᱭ ᱥᱟᱦᱮᱫ ᱫᱟ᱾ ᱚᱱᱟ ᱜᱟᱡᱟᱲ ᱥᱮᱫ ᱤᱧ ᱚᱨ ᱤᱫᱤ ᱠᱟᱭ ᱞᱮᱜᱮ᱾ ᱪᱮᱫ ᱜᱚᱡ ᱠᱟᱱ ᱜᱟᱹᱭ ᱠᱚᱜᱮ ᱪᱟᱞᱟᱣ ᱞᱮᱱ ᱜᱤᱧ ᱩᱥᱟᱹᱨᱟ ᱛᱮ, ᱟᱨ ᱠᱷᱟᱡ ᱤᱧ ᱜᱤᱧ ᱯᱷᱟᱸᱥᱟᱜᱼᱟ᱾ ᱜᱚᱡ ᱠᱮᱫᱮᱭᱟ ᱠᱚ? ᱚᱱᱟ ᱠᱷᱮᱛ ᱥᱮᱫ ᱪᱟᱞᱟᱣ ᱠᱟᱛᱮ ᱧᱮᱞ ᱟᱹᱜᱩᱭ ᱢᱮᱥᱮ᱾ ᱜᱚᱜᱚ ᱦᱚᱲ ᱥᱮ ᱵᱟᱵᱟ ᱦᱚᱲ? ᱜᱚᱜᱚ ᱦᱚᱲ᱾ ᱜᱚᱜᱚ ᱦᱚᱲ? ᱦᱮᱸ, ᱪᱷᱩᱨᱤ ᱛᱮᱠᱚ ᱦᱩᱲᱩᱝ ᱠᱟᱫᱮᱭᱟ ᱵᱟᱝ, ᱮᱠᱫᱚᱢ ᱢᱟᱭᱟᱝ ᱡᱚᱨᱚᱜ ᱠᱟᱱ ᱛᱟᱭᱟ, ᱮᱠᱫᱚᱢ ᱟᱹᱰᱤ ᱠᱷᱟᱨᱟᱯ ᱤᱧ ᱵᱩᱡᱷᱟᱹᱣ ᱠᱮᱫᱟ᱾ ᱚᱠᱚᱭᱮ ᱜᱚᱡ ᱠᱮᱫᱮᱭᱟ? ᱚᱠᱚᱭ ᱪᱚᱠᱚ ᱜᱚᱡ ᱠᱟᱫᱮᱭᱟ᱾ ᱟᱨᱮ ᱵᱟᱯ ᱨᱮ, ᱩᱱᱠᱩ ᱜᱚᱜᱚᱡ ᱦᱚᱲ ᱵᱟᱵᱚᱱ ᱥᱟᱵ ᱞᱮᱠᱚ ᱠᱷᱟᱡ ᱟᱵᱚ ᱠᱚ ᱥᱟᱵ ᱵᱚᱱᱟ, ᱟᱛᱳ ᱨᱮᱱ ᱦᱚᱲ ᱠᱚ ᱢᱩᱥᱠᱤᱞ ᱵᱚᱱᱟ᱾ ᱦᱮᱸ᱾ ᱚᱠᱟ ᱟᱵᱚᱣᱟᱜ ᱠᱷᱮᱛ ᱥᱮᱫ ᱨᱮᱜᱮ ᱢᱮᱱᱟᱭᱟ? ᱦᱮᱸ, ᱚᱱᱟ ᱢᱟᱨᱟᱝ ᱠᱷᱮᱛ ᱥᱮᱫ ᱨᱮ᱾ ᱵᱟᱯ ᱨᱮ, ᱚᱠᱚᱭᱮ ᱜᱚᱡ ᱠᱮᱫᱮᱭᱟ? ᱚᱠᱚᱭ ᱪᱚᱠᱚ ᱜᱚᱡ ᱠᱮᱫᱮᱭᱟ᱾ ᱤᱧ ᱚᱱᱠᱟᱛᱮ ᱩᱱᱠᱤᱱ ᱦᱟᱲᱟᱢ ᱵᱩᱰᱷᱤ ᱠᱤᱱ ᱫᱟᱹᱲ ᱟᱹᱜᱩᱭᱮᱫ ᱠᱟᱱ ᱫᱚ, ᱡᱩᱨᱤ ᱯᱩᱨᱤ᱾ ᱦᱮᱸ, ᱵᱟᱨ ᱦᱚᱲ ᱦᱮᱱᱟᱜ ᱠᱤᱱᱟ᱾ ᱦᱟᱸ ᱠᱚ ᱠᱤᱱ ᱫᱟᱹᱲ ᱟᱹᱜᱩᱭᱮᱫ ᱠᱟᱱ᱾ ᱟᱨᱮ ᱪᱮᱫᱟᱜ ᱠᱤᱱ, ᱫᱮᱞᱟ, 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 ᱥᱮ ᱞᱟᱝ ᱮᱥᱮᱫ ᱠᱤᱱᱟ, ᱫᱮᱞᱟ᱾ ᱠᱩᱪ ᱰᱟᱞ ᱢᱮ ᱠᱟᱞᱟ ᱦᱮ᱾ ᱱᱚᱜᱼᱚᱭ, ᱱᱚᱜᱼᱚᱭ᱾ ᱥᱮ ᱩᱱᱠᱤᱱ ᱜᱮᱭᱟ ᱠᱤᱱ ᱜᱚᱡ ᱠᱟᱫᱮᱭᱟ᱾ ᱦᱩᱭ ᱫᱟᱲᱮᱭᱟᱜᱼᱟ, ᱚᱱᱟ ᱛᱮ ᱠᱤᱱ ᱫᱟᱹᱲ ᱮᱫᱟ᱾ ᱫᱮᱞᱟ, ᱫᱮᱞᱟ, ᱥᱮ ᱞᱟᱝ ᱮᱥᱮᱫ ᱞᱮᱠᱤᱱ ᱜᱮ, ᱫᱮᱞᱟ ᱥᱮ, ᱫᱮᱞᱟ ᱥᱮ, ᱫᱮᱞᱟ ᱥᱮ᱾ ᱠᱩᱞᱤᱭᱮᱫ ᱢᱤᱭᱟᱹᱧ, ᱟᱨ ᱟᱢ ᱦᱚᱸ ᱵᱮᱴᱟᱧ ᱠᱩᱞᱤᱭᱮᱫ ᱢᱮᱭᱟ᱾ ᱦᱮᱸ᱾ ᱧᱟᱛᱟᱢ ᱮᱨᱟ, ᱩᱱᱤ ᱫᱚ ᱰᱟᱹᱱ ᱜᱮᱭᱟ ᱥᱮ? ᱦᱮᱸ᱾ ᱴᱷᱤᱠ᱾ ᱟᱵᱮᱱ ᱨᱮᱱ ᱜᱤᱫᱽᱨᱟᱹᱭ ᱡᱚᱢ ᱠᱮᱫᱮᱭᱟ? ᱦᱮᱸ, ᱡᱚᱢ ᱜᱮ᱾ ᱥᱟᱹᱨᱤ ᱜᱮᱢ ᱢᱮᱱᱫᱟ, ᱟᱵᱮᱱ ᱨᱮᱱ ᱜᱤᱫᱽᱨᱟᱹ ᱧᱟᱛᱟᱢ ᱮᱨᱟᱭ ᱡᱚᱢ ᱟᱠᱟᱫᱮᱭᱟ? ᱦᱮᱸ, ᱩᱱᱤ ᱜᱮ ᱡᱚᱢ ᱟᱠᱟᱫᱮᱭᱟ᱾ ᱟᱢ ᱵᱮᱴᱟ ᱞᱟᱹᱭ ᱢᱮ, ᱟᱢ ᱦᱤᱞᱤ ᱟᱵᱮᱱ ᱨᱮᱱ ᱜᱤᱫᱽᱨᱟᱹᱭ ᱡᱚᱢ ᱟᱠᱟᱫᱮᱭᱟ? ᱦᱮᱸ, ᱦᱮᱸ᱾ ᱡᱚᱢ, ᱴᱷᱤᱠ᱾ ᱟᱨ ᱢᱤᱫ ᱫᱚᱢ ᱤᱧ ᱠᱩᱞᱤᱭᱮᱫ ᱢᱮᱭᱟ ᱠᱤ, ᱟᱢ ᱨᱮᱱ ᱜᱤᱫᱽᱨᱟᱹ ᱧᱟᱛᱟᱢ ᱮᱨᱟᱭ ᱡᱚᱢ ᱟᱠᱟᱫᱮᱭᱟ? ᱦᱮᱸ᱾ ᱢᱟ ᱵᱮᱴᱟ ᱞᱟᱹᱭ ᱢᱮ, ᱟᱢ ᱨᱮᱱ ᱜᱤᱫᱽᱨᱟᱹ ᱟᱢ ᱦᱤᱞᱤ ᱡᱚᱢ ᱟᱠᱟᱫᱮᱭᱟᱭ? ᱴᱷᱤᱠ, ᱵᱟᱱᱟ ᱦᱚᱲ ᱵᱮᱱ ᱢᱮᱱᱫᱟ ᱟᱵᱮᱱ ᱨᱮᱱ ᱜᱤᱫᱽᱨᱟᱹ ᱩᱱᱤ ᱡᱚᱢ ᱟᱠᱟᱫᱮᱭᱟ, ᱛᱚᱵᱮ ᱩᱱᱤ ᱡᱚᱢᱮ ᱠᱟᱱᱟ, ᱩᱱ ᱡᱚᱠᱷᱟᱡ ᱟᱵᱮᱱ ᱨᱮᱱ ᱜᱤᱫᱽᱨᱟᱹ ᱪᱮᱫᱟᱜ ᱵᱟᱵᱮᱱ ᱵᱟᱧᱪᱟᱣ ᱞᱮᱫᱮᱭᱟ? ᱟᱨ ᱵᱟᱝᱠᱷᱟᱱ ᱩᱱ ᱡᱚᱠᱷᱟᱡ ᱜᱮ ᱟᱢ ᱦᱤᱞᱤ ᱪᱮᱫᱟᱜ ᱵᱟᱵᱮᱱ ᱠᱩᱴᱟᱹᱢ ᱞᱮᱫᱮᱭᱟ? ᱟᱨ ᱵᱟᱝᱠᱷᱟᱱ ᱩᱱ ᱦᱤᱞᱳᱜ, ᱩᱱ ᱡᱚᱠᱷᱟᱡ ᱜᱮ ᱟᱛᱳ ᱦᱚᱲ ᱥᱮ ᱢᱚᱬᱮ ᱢᱟᱺᱡᱷᱤ ᱪᱮᱫᱟᱜ ᱵᱟᱵᱮᱱ ᱦᱚᱦᱚᱣᱟᱫ ᱠᱚᱣᱟ? ᱟᱵᱮᱱ ᱨᱮᱱ ᱜᱤᱫᱽᱨᱟᱹᱭ ᱡᱚᱢᱮ ᱠᱟᱱᱟ, ᱩᱱ ᱡᱚᱠᱷᱟᱡ ᱪᱮᱫᱟᱜ ᱦᱚᱲ ᱵᱟᱵᱮᱱ ᱦᱚᱦᱚᱣᱟᱫ ᱠᱚᱣᱟ? ᱥᱮ ᱩᱱ ᱡᱚᱠᱷᱟᱡ ᱩᱱᱤ ᱰᱟᱹᱱ ᱪᱮᱫᱟᱜ ᱵᱟᱵᱮᱱ ᱠᱩᱴᱟᱹᱢ ᱞᱮᱫᱮᱭᱟ? ᱞᱟᱹᱭᱟᱹᱧ ᱵᱮᱱ᱾ ᱟᱫᱚ ᱚᱱᱛᱮ ᱩᱱᱠᱩ ᱫᱚ ᱧᱤᱫᱟᱹ ᱠᱚ ᱡᱚᱢ ᱠᱚᱣᱟ᱾ ᱰᱟᱹᱱ ᱦᱚᱲ ᱫᱚᱢ ᱧᱮᱞ ᱧᱟᱢᱮᱭᱟ, ᱵᱟᱢ ᱧᱮᱞ ᱧᱟᱢᱮᱭᱟ ᱡᱚᱢ ᱜᱷᱟᱹᱲᱤᱡ ᱫᱚ᱾ ᱤᱧᱤᱧ ᱵᱩᱞ ᱠᱟᱱ ᱛᱟᱦᱮᱸᱫ᱾ ᱡᱚᱢ ᱜᱷᱟᱹᱲᱤᱡ ᱫᱚ ᱵᱟᱢ ᱧᱮᱞ ᱧᱟᱢᱮᱭᱟ? ᱵᱟ᱾ ᱛᱚᱵᱮ ᱡᱚᱡᱚᱢ ᱡᱚᱠᱷᱚᱱ ᱵᱟᱵᱮᱱ ᱧᱮᱞ ᱞᱮᱫᱮᱭᱟ? ᱵᱟᱹᱞᱤᱧ ᱧᱮᱞ ᱞᱮᱫᱮᱭᱟ᱾ ᱛᱚᱵᱮ ᱡᱚᱡᱚᱢ ᱡᱚᱠᱷᱟᱡ ᱩᱱᱤ ᱵᱟᱵᱮᱱ ᱧᱮᱞ ᱞᱮᱫᱮᱭᱟ, ᱪᱤᱠᱟᱛᱮ ᱛᱚᱵᱮ ᱱᱤᱛ ᱫᱚ ᱰᱟᱹᱱ ᱵᱮᱱ ᱢᱮᱛᱟᱣᱟᱭ ᱠᱟᱱᱟ? ᱞᱟᱹᱭ ᱵᱮᱱ᱾ ᱩᱱᱤ ᱤᱭᱟᱹ ᱛᱮᱜᱮ ᱥᱩᱠ ᱵᱟᱝ, ᱞᱟᱦᱟ ᱫᱚ ᱴᱷᱤᱠ ᱜᱮᱞᱮ ᱛᱟᱦᱮᱸ ᱠᱟᱱᱟ᱾ ᱩᱱᱤ ᱤᱭᱟᱹ ᱛᱮᱜᱮ ᱥᱩᱠ ᱵᱟᱝ᱾ ᱴᱷᱤᱠ᱾ ᱩᱱᱤ ᱡᱚᱢᱮ ᱡᱚᱠᱷᱟᱡ ᱵᱟᱵᱮᱱ ᱧᱮᱞ ᱞᱮᱫᱮᱭᱟ, ᱟᱢ ᱦᱚᱸ ᱵᱟᱢ ᱧᱮᱞ ᱞᱮᱫᱮᱭᱟ, ᱟᱨ ᱵᱮᱱ ᱢᱮᱱᱫᱟ ᱰᱟᱹᱱ ᱫᱚ ᱡᱚᱡᱚᱢ ᱡᱚᱠᱷᱟᱡ ᱫᱚᱢ ᱧᱮᱞ ᱫᱟᱲᱮᱭᱟᱭᱟ᱾ ᱡᱩᱫᱤ ᱵᱟᱵᱮᱱ ᱧᱮᱞ ᱟᱠᱟᱫᱮ ᱠᱷᱟᱡ, ᱪᱤᱠᱟᱛᱮ ᱩᱱᱤ ᱫᱚ ᱰᱟᱹᱱ ᱵᱮᱱ ᱢᱮᱛᱟᱣ ᱫᱮᱭᱟ ᱟᱨ ᱪᱤᱠᱟᱛᱮ ᱵᱮᱱ ᱠᱩᱴᱟᱹᱢ ᱜᱚᱡ ᱠᱮᱫᱮᱭᱟ? ᱠᱩᱴᱟᱹᱢ ᱜᱚᱡ ᱫᱚ ᱵᱟᱝ᱾ ᱚ, ᱪᱷᱩᱨᱤ ᱛᱮᱠᱤᱱ ᱥᱚᱵᱚᱜ ᱠᱟᱫᱮᱭᱟ? ᱦᱮᱸ, ᱪᱷᱩᱨᱤ ᱛᱮᱠᱤᱱ ᱥᱚᱵᱚᱜ ᱟᱪᱪᱷᱟ, ᱟᱪᱪᱷᱟ, ᱤᱧ ᱫᱚ ᱵᱟᱹᱧ ᱥᱚᱵᱚᱜ ᱠᱟᱫᱮᱭᱟ᱾ ᱟᱪᱪᱷᱟ, ᱡᱟᱦᱟᱸᱴᱟᱜ ᱨᱮᱜᱮ ᱵᱮᱱ ᱥᱚᱵᱚᱜ ᱠᱟᱫᱮᱭᱟ, ᱟᱵᱮᱱ ᱵᱟᱱᱟ ᱦᱚᱲ ᱜᱮ ᱛᱷᱚᱲᱟ ᱵᱮᱱ ᱛᱟᱦᱮᱸ ᱠᱟᱱᱟ᱾ ᱧᱮᱞ ᱢᱟ ᱵᱟᱵᱮᱱ ᱧᱮᱞ ᱠᱟᱫᱮᱭᱟ, ᱪᱤᱠᱟᱛᱮ ᱰᱟᱹᱱ ᱵᱮᱱ ᱢᱮᱛᱟᱣ ᱫᱮᱭᱟ? ᱮ ᱦᱳ, ᱪᱮᱫ ᱞᱮᱠᱟᱧ ᱞᱟᱹᱭᱟ? ᱦᱚᱲ ᱦᱚᱲ ᱠᱟᱱᱟ ᱵᱚᱱ᱾ ᱟᱨ ᱯᱩᱞᱤᱥ ᱞᱮᱠᱟ ᱫᱚ ᱟᱞᱚ ᱥᱮᱵᱮᱱ ᱪᱷᱟᱱᱵᱤᱱ ᱞᱤᱧᱟ᱾ ᱫᱩ ᱟᱵᱮᱱ ᱦᱚᱸ ᱟᱵᱮᱱᱟᱜ ᱠᱟᱹᱢᱤ ᱵᱮᱱ᱾ ᱪᱷᱟᱱᱵᱤᱱ ᱫᱚ ᱦᱩᱭᱩᱜ ᱜᱮᱭᱟ, ᱪᱷᱟᱱᱵᱤᱱ ᱫᱚ ᱦᱩᱭᱩᱜ ᱜᱮᱭᱟ᱾ ᱟᱞᱮᱭᱟᱜ ᱠᱷᱮᱛ ᱨᱮ ᱜᱚᱡ ᱟᱠᱟᱱᱟ ᱦᱳ᱾ ᱛᱚᱵᱮ? ᱟᱞᱮ ᱞᱮ ᱯᱷᱟᱥᱟ᱾ ᱜᱚᱡ ᱟᱠᱟᱱᱟ ᱫᱚ ᱵᱟᱝ, ᱜᱚᱡ ᱟᱠᱟᱫᱮᱭᱟ ᱵᱮᱱ᱾ ᱜᱚᱡ ᱟᱠᱟᱫᱮᱭᱟ ᱵᱮᱱ᱾ ᱦᱮᱸ? ᱟᱪᱪᱷᱟ, ᱴᱷᱤᱠ ᱜᱮᱭᱟ᱾ ᱟᱞᱚᱵᱮᱱ ᱨᱚᱲ ᱵᱟᱲᱟᱭᱟ᱾ ᱨᱚᱲ ᱵᱟᱲᱟ ᱫᱚ ᱵᱟᱝ, ᱱᱤᱛ ᱫᱚ ᱛᱷᱟᱱᱟ ᱨᱮᱱ ᱞᱤᱧ ᱯᱷᱳᱱ ᱟᱠᱚ ᱠᱟᱱᱟ, ᱟᱨ ᱟᱵᱮᱱ ᱫᱚᱠᱚ ᱪᱮᱫ ᱠᱚ ᱪᱤᱠᱟ ᱵᱮᱱᱟ ᱚᱱᱟ ᱫᱚ ᱵᱟᱹᱧ ᱵᱟᱲᱟᱭᱟ᱾ ᱰᱟᱹᱱ ᱡᱩᱫᱤ ᱟᱢ ᱡᱚᱡᱚᱢ ᱡᱚᱠᱷᱟᱡ ᱵᱟᱢ ᱧᱮᱞ ᱟᱠᱟᱫᱮᱭᱟ ᱟᱨ ᱰᱟᱹᱱ ᱢᱮᱱᱛᱮ ᱟᱢᱮᱢ ᱥᱚᱵᱚᱜ ᱜᱚᱡ ᱠᱟᱫᱮᱭᱟ, ᱴᱷᱤᱠ ᱜᱮᱭᱟ, ᱫᱮᱞᱟ ᱟᱞᱟᱝᱟᱜ ᱠᱟᱹᱢᱤ ᱛᱷᱟᱱᱟ ᱨᱮ ᱞᱟᱝ ᱞᱟᱹᱭ ᱠᱟᱱᱟ, ᱪᱚᱞᱚ᱾ ᱟᱢ ᱜᱮᱢ ᱢᱮᱱᱫᱟ ᱜᱚᱡᱮᱭᱟᱞᱟᱝ, ᱜᱚᱡᱮᱭᱟᱞᱟᱝ᱾ ᱧᱮᱞ ᱢᱮᱥᱮ, ᱩᱱᱤ ᱦᱮᱸ ᱠᱟᱱ ᱪᱚ ᱵᱟᱝ ᱠᱟᱱ ᱪᱚ, ᱪᱚ ᱢᱚᱡᱽ ᱦᱚᱲ ᱪᱚ ᱞᱟᱝ ᱜᱚᱡ ᱠᱮᱫᱮ᱾ ᱟᱫᱚ ᱡᱟᱦᱟᱸᱭ ᱦᱚᱲᱮᱢ ᱜᱚᱡᱮ ᱠᱷᱟᱡ, ᱚᱠᱚᱭ ᱦᱚᱲ ᱦᱚᱸ ᱵᱟᱭ ᱧᱮᱞ ᱢᱮ ᱠᱷᱟᱡ, ᱚᱱᱟ ᱛᱟᱞᱟᱨᱮ ᱟᱨ ᱪᱚᱴ ᱨᱮᱱ ᱟᱨᱦᱚᱸ ᱧᱮᱧᱮᱞ ᱦᱚᱲᱮ ᱠᱳᱞ ᱠᱚᱣᱟ᱾ ᱚᱱᱟ ᱵᱚᱛᱚᱨ ᱛᱮᱜᱮ ᱤᱧ ᱫᱚ ᱵᱟᱹᱧ, ᱜᱚᱡᱮ ᱫᱚᱧ ᱵᱚᱛᱚᱨᱚᱜ ᱠᱟᱱ ᱛᱟᱦᱮᱱᱟᱹᱧ᱾ ᱢᱟ ᱱᱤᱛᱚᱜ ᱫᱚ ᱡᱟᱸᱜᱟ ᱨᱮᱱᱟᱜ ᱯᱟᱹᱥᱤ ᱦᱚᱴᱚᱜ ᱛᱮᱢ ᱨᱟᱠᱟᱵ ᱠᱮᱫᱟ᱾ ᱱᱤᱛᱚᱜ ᱫᱚ ᱯᱩᱞᱤᱥ ᱠᱚ ᱫᱟᱞ ᱦᱚᱸᱠᱚ ᱫᱟᱞ ᱞᱟᱝᱟ, ᱵᱟᱞᱟᱝ ᱦᱮᱸ ᱠᱷᱟᱡ ᱢᱟ᱾ ᱫᱟᱞ ᱱᱚᱝᱠᱟ ᱠᱚ ᱫᱟᱞ ᱞᱟᱝᱟ, ᱴᱷᱚᱬᱮ ᱴᱷᱚᱬᱮ ᱠᱚ ᱫᱟᱞᱟ, ᱟᱨ ᱱᱟᱰᱟ ᱠᱚ ᱫᱟᱞᱟ ᱱᱚᱰᱮ᱾ ᱟᱞᱜᱟ ᱠᱟᱛᱷᱟ᱾ ᱢᱟ ᱱᱤᱛᱚᱜ ᱫᱚ ᱫᱮᱞᱟᱝ, ᱡᱟᱦᱟᱸ ᱛᱮᱞᱟᱝ ᱫᱟᱹᱲᱟ, ᱱᱩᱠᱤᱱ ᱟᱹᱣᱨᱤ ᱯᱷᱳᱱ ᱨᱮ ᱡᱟᱦᱟᱸᱴᱟᱜ ᱮᱠᱫᱚᱢ᱾ ᱱᱤᱛᱚᱜ ᱫᱚ ᱛᱚᱵᱮ ᱪᱮᱫ ᱞᱟᱝ ᱪᱤᱠᱟᱹᱭᱟ? ᱚᱠᱟ ᱛᱮᱞᱟᱝ ᱫᱟᱹᱲᱟ? ᱚᱠᱟ ᱛᱮᱞᱟᱝ ᱫᱟᱹᱲᱟ? ᱤᱧ ᱢᱤᱫᱴᱮᱡ ᱵᱩᱫᱽᱫᱷᱤ ᱤᱧ ᱴᱷᱮᱡ ᱢᱮᱱᱟᱜᱼᱟ᱾ ᱪᱮᱫ ᱵᱩᱫᱽᱫᱷᱤ? ᱡᱟᱦᱟᱸ ᱠᱷᱚᱡ ᱯᱷᱟᱨᱟᱠ ᱛᱮᱞᱟᱝ ᱫᱟᱹᱲᱟ, ᱟᱨ ᱚᱸᱰᱮ ᱫᱚ ᱠᱚᱭ ᱡᱚᱝ ᱞᱮᱠᱟ ᱞᱟᱝ ᱛᱟᱦᱮᱱᱟ᱾ ᱚᱱᱟᱜᱮ ᱢᱤᱫᱴᱮᱱ ᱩᱱᱠᱩ ᱠᱚᱭ ᱡᱚᱝ ᱫᱚ ᱠᱩᱲᱤ ᱫᱚ ᱵᱟᱠᱚ ᱫᱷᱮᱭᱟᱱ ᱠᱚᱣᱟ ᱛᱚ᱾ ᱦᱮᱸ᱾ ᱱᱚᱣᱟ ᱫᱚ ᱴᱷᱤᱠ ᱠᱟᱛᱷᱟ ᱜᱮᱢ ᱢᱮᱱ ᱠᱮᱫᱟ᱾ 15 ᱥᱟᱞ ᱵᱤᱛᱟᱹᱣ ᱞᱮᱱ, ᱠᱟᱹᱢᱤᱭᱟᱜ ᱢᱟᱞᱟᱝ, ᱫᱳᱥ ᱢᱟᱞᱟᱝ ᱠᱟᱹᱢᱤ ᱪᱩᱠᱟᱹᱣ ᱠᱮᱫ᱾ ᱫᱮᱞᱟ, ᱱᱤᱛᱚᱜ ᱤᱱᱟᱹᱜᱮ ᱢᱤᱫᱴᱮᱱ ᱨᱟᱥᱛᱟ ᱫᱚ ᱢᱮᱱᱟᱜᱼᱟ᱾ ᱫᱮᱞᱟ᱾ ᱡᱟᱭᱜᱟ ᱡᱟᱭᱜᱟ ᱨᱮ ᱱᱚᱝᱠᱟᱱᱟᱜ ᱜᱷᱚᱴᱚᱱᱟ ᱦᱩᱭᱩᱜ ᱠᱟᱱᱟ ᱥᱮ ᱢᱳᱵᱟᱭᱤᱞ ᱠᱚᱨᱮ ᱵᱷᱟᱭᱨᱟᱞᱚᱜ ᱠᱟᱱᱟ, ᱡᱚᱱᱚᱜ ᱛᱮᱠᱚ ᱵᱟᱸᱫᱮ ᱦᱚᱪᱚᱭᱮᱫ ᱠᱚᱣᱟ ᱟᱨ ᱠᱚ ᱯᱷᱳᱴᱳᱭᱮᱫ ᱠᱚᱣᱟ ᱟᱨ ᱰᱟᱹᱱ ᱢᱮᱱ ᱠᱟᱛᱮ ᱜᱚᱴᱟ ᱠᱚ ᱵᱷᱟᱭᱨᱟᱞᱮᱫ ᱠᱚᱣᱟ᱾ ᱟᱨ ᱱᱚᱝᱠᱟ ᱟᱸᱡᱚᱢᱚᱜ ᱠᱟᱱᱟ, ᱦᱟᱸᱰᱮ ᱰᱟᱹᱱ ᱠᱚ ᱥᱟᱵ ᱠᱮᱫ ᱠᱚᱣᱟ, 12 ᱵᱟᱡᱮ ᱧᱤᱫᱟᱹ ᱠᱚ ᱥᱟᱵ ᱠᱮᱫ ᱠᱚᱣᱟ, ᱦᱚᱲ ᱡᱚᱡᱚᱢ ᱛᱩᱞᱩᱡ ᱠᱚ ᱥᱟᱵ ᱠᱮᱫ ᱠᱚᱣᱟ, ᱡᱚᱱᱚᱜ ᱛᱮᱠᱚ ᱵᱟᱸᱫᱮ ᱦᱚᱪᱚ ᱠᱟᱠᱚᱣᱟ ᱟᱨ ᱠᱚ ᱯᱷᱳᱴᱳ ᱠᱚᱣᱟ᱾ ᱪᱮᱫ ᱥᱟᱹᱨᱤᱜᱮ ᱰᱟᱹᱱ ᱯᱷᱳᱴᱳ ᱫᱟᱲᱮᱭᱟᱭᱟᱢ? ᱥᱟᱹᱨᱤᱜᱮ ᱦᱚᱲ ᱡᱚᱡᱚᱢ ᱚᱠᱛᱮ ᱨᱮᱢ ᱥᱟᱵ ᱫᱟᱲᱮᱭᱟᱭᱟ? ᱟᱨ ᱥᱟᱹᱨᱤᱜᱮ ᱡᱩᱫᱤ ᱟᱢᱨᱮᱱ ᱜᱤᱫᱽᱨᱟᱹ ᱥᱮ ᱟᱢᱨᱮᱱ ᱟᱭᱳ ᱦᱚᱲ ᱥᱮ ᱚᱠᱚᱭ ᱪᱚ ᱟᱯᱮ ᱨᱮᱱ ᱠᱚ ᱡᱚᱢᱮᱫ ᱠᱚᱣᱟ, ᱢᱮᱫ ᱛᱮᱵᱚᱱ ᱧᱮᱞ ᱟᱠᱟᱫ ᱠᱚᱣᱟ? ᱯᱟᱥᱮᱡ ᱵᱟᱵᱚᱱ ᱧᱮᱞ ᱟᱠᱟᱫ ᱠᱚᱣᱟ᱾ ᱟᱨ ᱵᱟᱵᱚᱱ ᱧᱮᱞ ᱟᱠᱟᱫ ᱠᱚ ᱠᱷᱟᱡ ᱪᱤᱠᱟᱹᱛᱮᱢ ᱢᱮᱱ ᱫᱟᱲᱮᱭᱟᱭᱟ ᱰᱟᱹᱱ ᱠᱟᱱᱟᱭ ᱢᱮᱱᱛᱮ? ᱪᱤᱠᱟᱹᱛᱮᱢ ᱢᱮᱱ ᱫᱟᱲᱮᱭᱟᱭᱟ? ᱟᱹᱣᱲᱤᱭᱟᱜ ᱛᱮ ᱯᱷᱟᱹᱞᱛᱩ ᱨᱮ ᱟᱵᱚ ᱫᱚᱵᱚᱱ ᱛᱟᱯᱟᱢ ᱜᱚᱡᱚᱜ ᱠᱟᱱᱟ᱾ ᱟᱵᱚᱣᱟᱜ ᱢᱚᱱᱮ ᱨᱮᱜᱮ ᱰᱟᱹᱱ ᱠᱚ ᱦᱩᱭᱩᱜ ᱠᱟᱱᱟ᱾ ᱢᱚᱱᱮ ᱨᱮᱜᱮ ᱵᱚᱱ ᱦᱩᱫᱤᱥᱮᱫ ᱠᱟᱱᱟ, ᱚᱠᱚᱭ ᱵᱟᱲᱟᱭ ᱱᱩᱭ ᱫᱚ ᱯᱟᱥᱮᱡ ᱟᱞᱮ ᱵᱟᱹᱲᱤᱡ ᱮᱫ ᱞᱮᱭᱟ, ᱯᱟᱥᱮᱡ ᱟᱞᱮ ᱡᱚᱢᱮᱫ ᱞᱮᱭᱟ, ᱯᱟᱥᱮᱡ ᱟᱞᱮ ᱨᱩᱣᱟᱹ ᱦᱟᱹᱥᱩᱭ ᱞᱟᱫᱮᱭᱟᱞᱮ ᱠᱟᱱᱟ᱾ ᱟᱵᱚᱣᱟᱜ ᱢᱚᱱᱮ ᱨᱮ ᱦᱩᱫᱤᱥᱚᱜ ᱠᱟᱱᱟ᱾ ᱟᱨ ᱪᱮᱫ ᱞᱮᱠᱟ ᱟᱢᱟᱜ ᱢᱚᱱᱮ ᱨᱮᱢ ᱦᱩᱫᱤᱥᱟ, ᱚᱱᱠᱟ ᱜᱮ ᱦᱩᱭᱩᱜᱼᱟ᱾ ᱟᱢᱟᱜ ᱢᱚᱱᱮ ᱨᱮᱜᱮ ᱰᱟᱹᱱ ᱫᱚ ᱢᱮᱱᱟᱭᱟ᱾ ᱟᱨ ᱵᱟᱝᱠᱷᱟᱱ ᱰᱟᱹᱱ ᱫᱚ ᱟᱵᱚ ᱵᱟᱠᱚ ᱡᱚᱢ ᱫᱟᱲᱮᱭᱟᱵᱚᱱᱟ᱾ ᱦᱩᱠᱩᱢ ᱟᱹᱣᱨᱤ ᱠᱚ ᱧᱟᱢ ᱦᱟᱹᱵᱤᱡ ᱵᱟᱠᱚ ᱡᱚᱢ ᱫᱟᱲᱮᱭᱟᱵᱚᱱᱟ᱾ ᱚᱠᱚᱭᱴᱟᱜ ᱰᱟᱹᱱ ᱦᱚᱸ ᱦᱤᱢᱢᱚᱛ ᱵᱟᱹᱱᱩᱜ ᱛᱟᱭᱟ ᱡᱮ ᱟᱢᱮ ᱡᱚᱢ ᱫᱟᱲᱮᱭᱟᱢᱟ ᱢᱮᱱᱛᱮ᱾ ᱩᱱᱠᱩ ᱦᱚᱸ ᱚᱠᱚᱭ ᱴᱷᱮᱡ ᱪᱚ ᱯᱟᱥᱮᱡ ᱯᱟᱨᱢᱤᱥᱚᱱ ᱠᱚ ᱦᱟᱛᱟᱣᱮᱫ ᱠᱟᱱᱟ᱾ ᱟᱨ ᱰᱟᱹᱱ ᱫᱚ ᱚᱦᱚ ᱵᱚᱱ ᱥᱟᱵ ᱠᱮᱠᱚᱣᱟ᱾ ᱟᱨ ᱡᱚᱡᱚᱢ ᱡᱚᱠᱷᱚᱱ ᱵᱟᱢ ᱥᱟᱵ ᱠᱟᱫᱮᱭᱟ, ᱪᱤᱠᱟᱹᱛᱮ ᱰᱟᱹᱱᱮᱢ ᱢᱮᱱ ᱫᱟᱲᱮᱭᱟᱭᱟ? ᱱᱚᱣᱟ ᱫᱚ ᱠᱳᱨᱴ ᱠᱟᱪᱟᱦᱟᱹᱨᱤ ᱨᱮᱦᱚᱸ ᱵᱟᱝ ᱯᱟᱥᱚᱜ ᱛᱟᱵᱚᱱᱟ᱾ ᱡᱟᱦᱟᱸ ᱨᱮᱜᱮᱢ ᱪᱟᱞᱟᱜ, ᱥᱚᱨᱠᱟᱨ ᱴᱷᱮᱡ ᱵᱟᱵᱚᱱ ᱫᱟᱲᱮᱭᱟᱜᱼᱟ᱾ ᱟᱨ ᱚᱠᱚᱭ ᱦᱚᱸ ᱥᱚᱨᱠᱟᱨ ᱵᱟᱭ ᱢᱮᱱ ᱫᱟᱲᱮᱭᱟᱜᱼᱟ ᱱᱩᱭ ᱫᱚ ᱰᱟᱹᱱ ᱠᱟᱱᱟᱭ ᱢᱮᱱᱛᱮ᱾ ᱱᱚᱣᱟᱛᱮ ᱟᱹᱣᱲᱤᱭᱟᱜ ᱛᱮᱵᱚᱱ ᱯᱷᱟᱸᱥᱟᱜᱼᱟ, ᱞᱟᱹᱲᱦᱟᱹᱭ ᱛᱟᱯᱟᱢᱚᱜᱼᱟ ᱵᱚᱱ, ᱟᱵᱚ ᱜᱮ ᱵᱷᱟᱹᱭ ᱜᱩᱛᱤᱭᱟᱹ ᱵᱚᱱ ᱛᱟᱯᱟᱢᱚᱜᱼᱟ, ᱡᱷᱚᱜᱽᱲᱟᱜ ᱟᱵᱚᱱ, ᱟᱨ ᱡᱤᱱᱫᱜᱤ ᱵᱷᱳᱨ ᱵᱟᱵᱚᱱ ᱥᱩᱞᱩᱠᱚᱜᱼᱟ, ᱵᱟᱹᱭᱥᱤ ᱵᱤᱪᱟᱹᱨ ᱛᱮᱜᱮ ᱵᱚᱱ ᱛᱟᱦᱮᱱᱟ, ᱠᱳᱨᱴ ᱠᱟᱪᱟᱦᱟᱹᱨᱤ ᱡᱷᱟᱹᱞᱩᱝ ᱡᱷᱟᱹᱯᱩᱝ ᱵᱚᱱ ᱛᱟᱦᱮᱱᱟ, ᱰᱟᱹᱱ ᱞᱟᱹᱲᱦᱟᱹᱭ ᱛᱮᱜᱮ ᱵᱚᱱ ᱛᱟᱦᱮᱱ ᱠᱷᱟᱡ ᱜᱟᱹᱭᱩᱨ ᱴᱟᱹᱯᱩᱨ ᱪᱟᱵᱟᱜ ᱟᱵᱚᱱ᱾ ᱚᱠᱚᱭ ᱦᱚᱸ ᱰᱟᱹᱱ ᱟᱞᱚᱵᱚᱱ ᱢᱮᱛᱟ ᱠᱚ ᱢᱟ᱾ ᱨᱩᱣᱟᱹᱜ ᱟᱵᱚᱱ, ᱦᱟᱹᱥᱩᱜ ᱟᱵᱚᱱ, ᱨᱟᱱ ᱦᱚᱪᱚᱜ ᱛᱟᱵᱚᱱ ᱯᱮ, ᱨᱟᱱ ᱦᱚᱪᱚᱜ ᱟᱵᱚᱱ᱾ ᱢᱚᱡᱽ ᱰᱟᱠᱛᱚᱨ ᱴᱷᱮᱡ ᱵᱚᱱ ᱪᱟᱞᱟᱜᱼᱟ, ᱢᱚᱡᱽ ᱛᱮᱵᱚᱱ ᱨᱟᱱ ᱦᱚᱪᱚ ᱞᱮᱱᱠᱷᱟᱡ ᱵᱚᱱ ᱵᱟᱧᱪᱟᱜᱼᱟ᱾ ᱟᱨ ᱵᱟᱵᱚᱱ ᱵᱟᱧᱪᱟᱜ ᱠᱷᱟᱡ ᱡᱟᱦᱟᱸ ᱞᱮᱠᱟ ᱵᱟᱲᱟᱭ ᱜᱮᱢ, ᱢᱟᱨᱟᱝ ᱰᱟᱠᱴᱚᱨ ᱦᱚᱸ ᱪᱚᱠᱚ ᱜᱚᱡᱚᱜ ᱠᱟᱱ, ᱢᱟᱨᱟᱝ ᱞᱟᱹᱴᱩ ᱞᱟᱹᱴᱩ ᱠᱤᱥᱟᱹᱬ ᱦᱚᱲ ᱦᱚᱸ ᱪᱚᱠᱚ ᱜᱚᱡᱚᱜ ᱠᱟᱱ᱾ ᱟᱨ ᱟᱞᱟᱝ ᱢᱟ ᱟᱪᱪᱷᱟ ᱨᱮᱸᱜᱮᱡ ᱦᱚᱲ, ᱴᱷᱤᱠ ᱜᱮ, ᱨᱩᱣᱟᱹᱜ ᱟᱞᱟᱝ, ᱜᱚᱡᱚᱜ ᱟᱞᱟᱝ, ᱢᱮᱱᱠᱷᱟᱱ ᱠᱤᱥᱟᱹᱬ ᱦᱚᱲ ᱦᱚᱸ ᱴᱟᱠᱟ ᱯᱚᱭᱥᱟ ᱨᱮ ᱵᱟᱧᱪᱟᱣ ᱵᱟᱹᱱᱩᱜᱼᱟ, ᱰᱟᱠᱴᱚᱨ ᱦᱚᱸ ᱵᱟᱭ ᱵᱟᱧᱪᱟᱣ ᱫᱟᱲᱮᱭᱟᱢᱟ ᱚᱠᱛᱮ ᱦᱩᱭ ᱞᱮᱱᱠᱷᱟᱡ᱾ ᱟᱫᱚ ᱚᱠᱚᱭᱮᱢ ᱫᱳᱥᱮᱭᱟ? ᱱᱚᱣᱟ ᱫᱷᱟᱹᱨᱛᱤ ᱨᱮ ᱡᱚᱱᱚᱢ ᱦᱩᱭ ᱟᱠᱟᱱ ᱠᱷᱟᱱ ᱜᱚᱡᱚᱜ ᱦᱚᱸ ᱦᱩᱭᱩᱜ ᱜᱮᱭᱟ᱾ ᱪᱮᱫ ᱞᱮᱠᱟ ᱵᱚᱱ ᱧᱮᱞ ᱠᱮᱭᱟ ᱫᱟᱨᱮ, ᱩᱞ ᱵᱚᱱ ᱦᱩᱫᱤᱥ ᱠᱮᱭᱟ, ᱩᱞ ᱟᱹᱰᱤ ᱰᱷᱮᱨ ᱵᱟᱦᱟᱜᱼᱟ, ᱢᱮᱱᱠᱷᱟᱱ ᱡᱚᱛᱚ ᱫᱚ ᱵᱟᱝ ᱡᱚᱜᱼᱟ᱾ ᱛᱤᱱᱟᱹᱜ ᱪᱚ ᱵᱟᱦᱟᱭᱮᱱᱟ, ᱡᱚᱛᱚ ᱫᱚ ᱵᱟᱝ ᱡᱚ ᱞᱮᱱᱟ, ᱟᱹᱣᱨᱤ ᱨᱮᱜᱮ ᱞᱟᱢᱵᱟᱣᱮᱱᱟ᱾ ᱛᱚᱵᱮ ᱩᱱᱤ ᱫᱚ ᱚᱠᱚᱭ ᱡᱚᱢ ᱠᱮᱫᱮᱭᱟ? ᱛᱤᱱᱟᱹᱜ ᱡᱚᱭᱮᱱᱟ, ᱡᱚᱛᱚ ᱫᱚ ᱵᱟᱝ ᱦᱟᱨᱟ ᱞᱮᱱᱟ, ᱟᱹᱣᱨᱤ ᱨᱮᱜᱮ ᱧᱩᱨᱦᱟᱹᱭᱮᱱᱟ᱾ ᱛᱚᱵᱮ ᱩᱱᱤ ᱫᱚ ᱚᱠᱚᱭ ᱡᱚᱢ ᱠᱮᱫᱮᱭᱟ? ᱛᱤᱱᱟᱹᱜ ᱦᱟᱨᱟᱭᱮᱱᱟ, ᱡᱚᱛᱚ ᱫᱚ ᱵᱟᱝ ᱵᱤᱞᱤ ᱞᱮᱱᱟ, ᱛᱷᱚᱲᱟ ᱜᱟᱱ ᱜᱮ ᱵᱤᱞᱤᱭᱮᱱᱟ᱾ ᱛᱚᱵᱮ ᱩᱱᱤ ᱫᱚ ᱚᱠᱚᱭ ᱡᱚᱢ ᱠᱮᱫᱮᱭᱟ? ᱢᱟᱱᱣᱟ ᱦᱚᱸ ᱚᱱᱠᱟ ᱜᱮ, ᱚᱠᱚᱭ ᱫᱚ ᱠᱩᱠᱷᱤ ᱠᱷᱚᱱ ᱟᱹᱣᱨᱤ ᱦᱩᱭᱩᱜ ᱨᱮᱜᱮ ᱠᱚ ᱜᱚᱡᱚᱜ ᱠᱟᱱᱟ, ᱚᱠᱚᱭ ᱫᱚ ᱡᱚᱱᱚᱢ ᱠᱟᱛᱮ ᱠᱚ ᱜᱚᱡᱚᱜ ᱠᱟᱱᱟ᱾ ᱚᱠᱚᱭ ᱡᱚᱢᱮᱫ ᱠᱚᱣᱟ? ᱟᱨᱮ, ᱜᱚᱡᱚᱜ ᱫᱚ ᱦᱩᱭᱩᱜ ᱜᱮᱭᱟ, ᱡᱚᱛᱚ ᱫᱷᱟᱹᱨᱛᱤ ᱨᱮᱱ ᱢᱟᱱᱣᱟ ᱵᱚᱱ ᱜᱚᱡᱚᱜ ᱜᱮᱭᱟ ᱵᱚᱱ᱾ ᱰᱟᱹᱱ ᱟᱞᱚ ᱵᱚᱱ ᱫᱚᱥ ᱠᱚᱢᱟ, ᱟᱨ ᱠᱷᱟᱡ ᱟᱹᱣᱲᱤᱭᱟᱜ ᱛᱮᱵᱚᱱ ᱞᱟᱹᱲᱦᱟᱹᱭ ᱛᱟᱯᱟᱢ ᱛᱷᱟᱠᱟᱜᱼᱟ, ᱜᱚᱡᱚᱜ ᱟᱵᱚᱱ᱾ ᱟᱫᱚ ᱡᱚᱡᱚᱢ ᱡᱚᱠᱷᱚᱱ ᱵᱟᱢ ᱥᱟᱵ ᱟᱠᱟᱫᱮᱭᱟ, ᱚᱠᱚᱭ ᱦᱚᱸ ᱰᱟᱹᱱ ᱟᱞᱚᱢ ᱢᱮᱛᱟᱭᱟ, ᱟᱨ ᱠᱷᱟᱡ ᱠᱚ ᱡᱮᱦᱮᱞ ᱢᱮᱭᱟ ᱮᱱᱛᱮ᱾ ᱟᱢ ᱜᱮᱢ ᱜᱟᱹᱭᱩᱨ ᱴᱩᱯᱩᱨᱚᱜᱼᱟ ᱛᱟᱭᱚᱢ ᱛᱮ, ᱜᱚᱡ ᱢᱟᱢ ᱜᱚᱡ ᱠᱮᱫᱮ, ᱵᱟᱥ, ᱥᱟᱨᱮᱡ ᱦᱚᱲ, ᱜᱚᱜᱚᱡ ᱦᱚᱲ ᱟᱞᱮ ᱰᱷᱟᱞᱮᱢ ᱛᱟᱦᱮᱱᱟ᱾ ᱟᱫᱚ ᱱᱚᱣᱟ ᱥᱚᱨᱴ ᱯᱷᱤᱞᱢ ᱯᱮ ᱠᱩᱥᱤᱭᱟᱜ ᱠᱟᱱ ᱠᱷᱟᱡ ᱟᱨ ᱡᱟᱦᱟᱱᱟᱜ ᱞᱮ ᱜᱟᱹᱞᱛᱤ ᱟᱠᱟᱫ ᱠᱷᱟᱡ, ᱚᱱᱟ ᱦᱚᱸ ᱤᱠᱟᱹ ᱞᱮ ᱠᱷᱚᱡᱚᱜ ᱠᱟᱱᱟ, ᱤᱠᱟᱹ ᱠᱟᱞᱮ ᱯᱮ᱾ ᱟᱨ ᱤᱧᱟᱹᱜ ᱢᱮᱱ ᱨᱮᱭᱟᱜ ᱢᱚᱛᱞᱚᱵ ᱥᱮ ᱟᱞᱮᱭᱟᱜ ᱪᱮᱱᱮᱞ ᱨᱮᱭᱟᱜ ᱢᱮᱱ ᱨᱮᱭᱟᱜ ᱢᱚᱛᱞᱚᱵ ᱱᱚᱣᱟ ᱠᱟᱱᱟ, ᱟᱹᱣᱲᱤᱭᱟᱜ ᱛᱮ ᱰᱟᱹᱱ ᱟᱞᱚ ᱵᱚᱱ ᱫᱚᱥ ᱠᱚᱢᱟ ᱟᱨ ᱟᱞᱚ ᱵᱚᱱ ᱜᱚᱡ ᱜᱤᱰᱤ ᱠᱟᱠᱚ ᱢᱟ, ᱟᱨ ᱱᱚᱣᱟ ᱠᱷᱟᱹᱛᱤᱨ ᱛᱮ ᱟᱞᱚ ᱵᱚᱱ ᱡᱷᱚᱜᱽᱲᱟ ᱛᱟᱯᱟᱢᱚᱜ ᱢᱟ᱾ ᱢᱟ ᱛᱚᱵᱮ ᱥᱟᱱᱟᱢ ᱠᱚ ᱟᱹᱰᱤ ᱢᱟᱱᱚᱛ ᱡᱚᱦᱟᱨ᱾